ᱢᱤᱥᱨᱟ ᱠᱚ, ᱟᱭᱳ ᱠᱚ ᱟᱨ ᱵᱟᱵᱟ ᱠᱚ, ᱥᱟᱱᱟᱢ ᱠᱚ ᱤᱧ ᱯᱟᱦᱴᱟ ᱥᱮᱫ ᱠᱷᱚᱱᱟᱜ ᱫᱩᱞᱟᱹᱲ ᱡᱚᱦᱟᱨ᱾ ᱛᱮᱦᱮᱧᱟᱜ ᱴᱚᱯᱤᱠ ᱱᱚᱣᱟ ᱠᱟᱱᱟ ᱡᱮ ᱜᱩᱡᱩᱜ ᱯᱚᱨᱮᱛᱮ ᱢᱟᱱᱣᱟ ᱚᱠᱟᱛᱮ ᱪᱟᱞᱟᱜᱼᱟ? ᱢᱤᱫᱴᱮᱱ ᱢᱟᱱᱣᱟ ᱜᱚᱡ ᱮᱱ ᱯᱚᱨᱮᱛᱮ ᱚᱠᱟᱛᱮ ᱪᱟᱞᱟᱜᱼᱟ? ᱱᱚᱣᱟ ᱠᱟᱛᱷᱟ ᱟᱭᱢᱟ ᱦᱚᱲᱟᱜ ᱠᱩᱠᱞᱤ ᱛᱟᱦᱮᱱ ᱠᱟᱱᱟ ᱯᱟᱞᱮ, ᱡᱮ ᱱᱚᱣᱟ ᱫᱷᱟᱹᱨᱛᱤ ᱨᱮ ᱟᱵᱚ ᱡᱟᱦᱟᱸ ᱛᱤᱱᱟᱹᱜ ᱫᱤᱱ ᱵᱚ ᱵᱟᱧᱪᱟᱜ ᱠᱟᱱᱟ ᱟᱨ ᱢᱤᱫ ᱫᱤᱱ ᱦᱤᱞᱳᱜ ᱢᱟᱱᱣᱟ ᱫᱚᱵᱚ ᱜᱩᱡᱩᱜᱼᱟ᱾ ᱪᱮᱫ ᱞᱮᱠᱟ ᱱᱚᱣᱟ ᱫᱷᱟᱹᱨᱛᱤ ᱨᱮ ᱡᱟᱱᱟᱢ ᱛᱚ ᱜᱩᱡᱩᱜ ᱫᱚ ᱱᱤᱴ ᱟᱠᱟᱱᱟ ᱢᱤᱫᱴᱮᱱ ᱢᱟᱱᱣᱟ, ᱱᱚᱣᱟ ᱫᱚ ᱥᱟᱹᱨᱤ ᱠᱟᱱᱟ᱾ ᱢᱮᱱᱠᱷᱟᱱ ᱜᱚᱡ ᱮᱱ ᱯᱚᱨᱮᱛᱮ ᱢᱟᱱᱣᱟ ᱚᱠᱟᱛᱮ ᱪᱟᱞᱟᱜᱼᱟ? ᱱᱚᱣᱟ ᱦᱚᱭᱛᱳ ᱟᱭᱢᱟ ᱦᱚᱲᱟᱜ ᱡᱤᱵᱚᱱ ᱨᱮᱭᱟᱜ ᱠᱩᱠᱞᱤ ᱠᱟᱱᱟ᱾ ᱟᱨ ᱟᱭᱢᱟ ᱦᱚᱲ ᱱᱚᱣᱟ ᱨᱮᱭᱟᱜ ᱠᱩᱠᱞᱤ ᱟᱭᱢᱟ ᱯᱨᱚᱠᱟᱨ ᱵᱚ ᱟᱸᱡᱚᱢ ᱟᱠᱟᱫᱟ᱾ ᱢᱮᱱᱠᱷᱟᱱ ᱪᱮᱫ ᱥᱟᱹᱨᱤ ᱠᱟᱱᱟ, ᱚᱱᱟᱜᱮ ᱡᱚᱛᱚ ᱠᱷᱚᱱᱟᱜ ᱢᱟᱨᱟᱝ ᱵᱤᱥᱚᱭ ᱠᱟᱱᱟ ᱡᱮ ᱛᱮᱦᱮᱧ ᱟᱵᱚ ᱥᱟᱱᱟᱢ ᱠᱚ ᱞᱟᱹᱜᱤᱫ ᱛᱮ ᱡᱮ ᱥᱟᱹᱨᱤᱜᱮ ᱢᱟᱱᱣᱟ ᱠᱚ ᱟᱵᱚᱣᱟᱜ ᱛᱤᱱᱟᱹᱜ ᱥᱚᱨᱚᱥ ᱡᱤᱵᱚᱱ ᱠᱟᱱᱟ, ᱢᱮᱱᱠᱷᱟᱱ ᱟᱵᱚ ᱠᱚ ᱱᱤᱛ ᱫᱷᱟᱹᱵᱤᱡ ᱛᱮ ᱡᱩᱫᱤ ᱵᱟᱵᱚ ᱵᱟᱰᱟᱭ ᱠᱟᱜᱼᱟ ᱡᱮ ᱢᱟᱱᱣᱟ ᱵᱚ ᱜᱚᱡ ᱮᱱ ᱯᱚᱨᱮ ᱚᱠᱟᱛᱮ ᱪᱟᱞᱟᱜ ᱠᱟᱱᱟ ᱵᱚ, ᱛᱚ ᱚᱱᱟ ᱨᱮᱭᱟᱜ ᱥᱚᱴᱷᱤᱠ ᱯᱨᱚᱢᱟᱱ ᱛᱮᱦᱮᱧ ᱟᱵᱚ ᱠᱚ ᱟᱨ ᱥᱚᱴᱷᱤᱠ ᱵᱤᱥᱚᱭ ᱵᱟᱰᱟᱭ ᱡᱟᱹᱨᱩᱲ ᱠᱟᱱᱟ᱾ ᱟᱨ ᱛᱮᱦᱮᱧ ᱜᱮ ᱱᱚᱣᱟ ᱵᱷᱤᱰᱤᱭᱳ ᱨᱮᱭᱟᱜ ᱠᱩᱨᱩᱢᱩᱴᱩ ᱠᱟᱱᱟ ᱡᱮ ᱟᱯᱮ ᱠᱚ ᱥᱟᱹᱨᱤᱭᱟᱜ ᱵᱟᱵᱚᱫ ᱛᱮ ᱵᱟᱲᱟᱭ ᱦᱚᱪᱚ᱾ ᱛᱚ ᱦᱚᱲᱢᱚ ᱠᱷᱚᱱᱟᱜ ᱡᱤᱣᱤ ᱵᱷᱮᱜᱟᱨᱟᱜ ᱜᱮᱵᱚᱱ ᱞᱟᱹᱭᱮᱜᱼᱟ ᱜᱩᱡᱩᱜ᱾ ᱱᱚᱣᱟ ᱦᱟᱥᱟ ᱦᱚᱲᱢᱚ ᱛᱮᱦᱮᱧ ᱱᱚᱣᱟ ᱫᱷᱟᱹᱨᱛᱤ ᱨᱮ ᱢᱤᱫ ᱫᱤᱱ ᱦᱤᱞᱳᱜ ᱜᱩᱡᱩᱜᱼᱟ, ᱢᱮᱱᱠᱷᱟᱱ ᱚᱱᱟ ᱡᱤᱣᱤ ᱚᱠᱟᱛᱮ ᱪᱟᱞᱟᱜᱼᱟ? ᱛᱚ ᱚᱱᱟ ᱠᱷᱚᱱᱟᱜ ᱚᱱᱟ ᱡᱤᱣᱤ ᱵᱷᱮᱜᱟᱨᱟᱜ ᱜᱮᱵᱚ ᱞᱟᱹᱭᱮᱜᱼᱟ ᱡᱮ ᱵᱟᱝᱟ ᱜᱩᱡᱩᱜ ᱫᱚ᱾ ᱢᱮᱱᱠᱷᱟᱱ ᱛᱮᱦᱮᱧ ᱢᱤᱫᱴᱟᱝ ᱢᱟᱱᱣᱟ ᱜᱚᱡ ᱮᱱ ᱯᱚᱨᱛᱮ ᱚᱠᱟᱛᱮ ᱪᱟᱞᱟᱜᱼᱟᱭ? ᱟᱭᱢᱟ ᱯᱨᱚᱠᱟᱨ ᱠᱟᱛᱷᱟ ᱠᱚ ᱟᱨ ᱟᱭᱢᱟ ᱯᱨᱚᱠᱟᱨ ᱢᱚᱱᱛᱚᱵ ᱡᱟᱦᱟᱸ ᱫᱚ ᱢᱮᱱᱟᱜᱼᱟ᱾ ᱢᱮᱱᱠᱷᱟᱱ ᱚᱱᱟ ᱟᱫᱷᱟᱱ ᱫᱚᱠᱚ ᱢᱮᱱᱟ ᱡᱮ ᱢᱟᱱᱣᱟ ᱫᱚ ᱡᱤᱵᱽ ᱡᱟᱱᱣᱟᱨᱟᱜ ᱢᱩᱴᱷᱟᱹᱱ ᱛᱮ ᱦᱟᱛᱟᱣᱟᱭ ᱢᱮᱱᱛᱮ ᱜᱚᱡ ᱮᱱ ᱯᱚᱨᱮᱛᱮ᱾ ᱟᱨ ᱟᱭᱢᱟ ᱠᱚ ᱱᱚᱣᱟ ᱦᱚᱸᱠᱚ ᱢᱮᱱᱟ ᱡᱮ ᱢᱤᱫᱴᱟᱝ ᱢᱟᱱᱣᱟ ᱩᱱᱤ ᱫᱚ 33 ᱠᱳᱴᱤ ᱡᱚᱱᱤ ᱨᱮ ᱡᱟᱱᱟᱢ ᱟᱠᱟᱱ ᱛᱟᱦᱮᱱᱟᱭ ᱟᱨ ᱩᱱᱤ ᱫᱚ ᱯᱚᱨᱟᱛᱢᱟᱛᱢᱟ ᱥᱟᱞᱟᱜ ᱢᱤᱥ ᱟᱹᱣᱨᱤ ᱢᱤᱞᱟᱹᱣ ᱦᱟᱹᱵᱤᱡ, ᱡᱟᱦᱟᱸ ᱫᱚ ᱤᱥᱥᱚᱨ ᱥᱟᱞᱟᱜ ᱟᱹᱣᱨᱤ ᱢᱤᱞᱟᱹᱣ ᱦᱟᱹᱵᱤᱡ᱾ ᱟᱨ ᱟᱭᱢᱟ ᱦᱚᱲ ᱱᱚᱣᱟ ᱠᱚ ᱢᱮᱱᱟ ᱡᱮ ᱦᱟᱱᱟ ᱯᱩᱨᱤ ᱛᱮ ᱡᱮᱛᱮ ᱵᱮᱲᱮ ᱢᱤᱫᱴᱟᱝ ᱢᱟᱹᱱᱢᱤ ᱜᱩᱡᱩᱜ ᱠᱟᱱᱟ, ᱩᱱᱤ ᱫᱚ ᱦᱟᱱᱟ ᱯᱩᱨᱤ ᱛᱮ ᱪᱟᱞᱟᱜᱼᱟ ᱟᱨ ᱚᱸᱰᱮ ᱫᱚ ᱥᱟᱥᱮᱛ ᱮ ᱧᱟᱢᱟ ᱢᱮᱱᱛᱮ᱾ ᱟᱨ ᱟᱭᱢᱟ ᱦᱚᱲ ᱱᱚᱣᱟ ᱦᱚᱸᱠᱚ ᱵᱤᱥᱥᱟᱹᱥᱟᱜᱼᱟ ᱡᱮ ᱜᱩᱡᱩᱜ ᱯᱚᱨᱛᱮ ᱢᱟᱱᱣᱟ ᱡᱮ ᱱᱚᱣᱟ ᱫᱷᱟᱹᱨᱛᱤ ᱨᱮ ᱪᱮᱫ ᱞᱮᱠᱟ ᱚᱥᱛᱤᱛᱛᱚ ᱜᱮ ᱪᱟᱵᱟᱜᱼᱟ ᱢᱮᱱᱛᱮ, ᱩᱱᱤᱭᱟᱜ ᱫᱚ ᱟᱨ ᱪᱮᱫ ᱦᱚᱸ ᱚᱥᱛᱤᱛᱛᱚ ᱵᱟᱭ ᱛᱟᱦᱮᱱᱟ ᱢᱮᱱᱛᱮ᱾ ᱟᱨ ᱟᱭᱢᱟ ᱦᱚᱲᱟᱜ ᱱᱚᱣᱟ ᱦᱩᱫᱤᱥ ᱠᱟᱱᱟ ᱡᱮ ᱩᱱᱤ ᱫᱚ ᱱᱚᱨᱚᱠ ᱛᱮ ᱪᱟᱞᱟᱜᱼᱟᱭ ᱜᱚᱡ ᱮᱱ ᱯᱚᱨᱮᱛᱮ, ᱟᱨ ᱚᱸᱰᱮ ᱫᱚ ᱩᱱᱤ ᱫᱚ ᱪᱮᱫ ᱞᱮᱠᱟ ᱢᱤᱫᱴᱟᱝ ᱥᱚᱱᱟ ᱥᱮᱸᱜᱮᱞ ᱛᱮ ᱥᱟᱯᱷᱟᱭ, ᱚᱱᱠᱟᱜᱮ ᱩᱱᱤ ᱫᱚ ᱱᱚᱨᱚᱠ ᱛᱮ ᱪᱟᱞᱟᱜ ᱛᱮ ᱚᱸᱰᱮ ᱫᱚ ᱟᱡᱟᱜ ᱠᱟᱹᱭ ᱠᱚ ᱤᱫᱤ ᱠᱟᱛᱮ, ᱚᱱᱟ ᱫᱚ ᱚᱸᱰᱮ ᱠᱟᱹᱭ ᱠᱚ ᱤᱫᱤ ᱠᱟᱛᱮ ᱟᱡᱟᱜ ᱠᱩᱲᱟᱹᱭ ᱧᱟᱢᱟᱭ᱾ ᱢᱮᱱᱠᱷᱟᱱ ᱚᱱᱟ ᱨᱮᱭᱟᱜ ᱡᱟᱦᱟᱸ ᱠᱩᱲᱟᱹᱭ ᱥᱚᱝ ᱪᱟᱵᱟᱭᱮᱱ ᱯᱚᱨᱮᱛᱮ ᱩᱱᱤ ᱫᱚ ᱟᱨᱦᱚᱸ ᱥᱮᱨᱢᱟ ᱞᱟᱹᱜᱤᱫ ᱛᱮ ᱩᱱᱤ ᱫᱚᱭ ᱪᱟᱞᱟᱜᱼᱟ᱾ ᱛᱚ ᱱᱚᱝᱠᱟᱱᱟᱜ ᱯᱟᱹᱛᱭᱟᱹᱣ ᱱᱚᱣᱟ ᱫᱷᱟᱹᱨᱛᱤ ᱨᱮ ᱟᱵᱚᱣᱟᱜ ᱵᱚ ᱧᱮᱞ ᱫᱟᱲᱮᱭᱟᱜᱼᱟ, ᱟᱸᱡᱚᱢ ᱫᱟᱲᱮᱭᱟᱜ ᱠᱟᱱᱟ ᱵᱚ᱾ ᱟᱨ ᱟᱭᱢᱟ ᱦᱚᱲ ᱱᱚᱣᱟ ᱨᱮ ᱯᱟᱹᱛᱭᱟᱹᱣ ᱢᱮᱱᱟᱜ ᱛᱟᱵᱚᱱᱟ ᱡᱮ ᱜᱚᱡ ᱮᱱ ᱯᱚᱨᱮ ᱛᱮᱭᱟᱜ ᱟᱭᱢᱟ ᱟᱭᱢᱟ ᱵᱤᱪᱟᱹᱨ ᱫᱷᱟᱨᱟ᱾ ᱢᱮᱱᱠᱷᱟᱱ ᱥᱟᱹᱨᱤ ᱫᱚ ᱩᱱ ᱩᱛᱟᱹᱨ ᱵᱚ ᱯᱟᱹᱛᱭᱟᱹᱣᱟᱜᱼᱟ, ᱛᱤᱱ ᱨᱮ ᱟᱵᱚ ᱥᱤᱥᱤᱨᱡᱟᱹᱣᱤᱡ ᱵᱟᱵᱟ ᱡᱟᱦᱟᱸᱭ ᱥᱤᱨᱡᱟᱹᱣ ᱟᱠᱟᱫ ᱵᱚᱣᱟ, ᱩᱱᱤ ᱛᱤᱱᱨᱮ ᱟᱡᱟᱜ ᱢᱚᱪᱟ ᱠᱷᱚᱱᱟᱜ ᱥᱚᱴᱷᱤᱠ ᱠᱟᱛᱷᱟ ᱵᱚ ᱟᱸᱡᱚᱢᱟ, ᱛᱚᱵᱮ ᱩᱛᱟᱹᱨ ᱟᱵᱚ ᱵᱚ ᱦᱟᱛᱟᱣ ᱫᱟᱲᱮᱭᱟᱜᱼᱟ ᱵᱟᱝᱢᱟ ᱚᱱᱟ ᱫᱚ ᱥᱟᱹᱨᱤ ᱠᱟᱛᱷᱟ᱾ ᱢᱮᱱᱠᱷᱟᱱ ᱱᱤᱛ ᱦᱟᱹᱵᱤᱡ ᱛᱮ ᱱᱚᱣᱟ ᱫᱷᱟᱹᱨᱛᱤ ᱨᱮ ᱡᱩᱫᱤ ᱥᱚᱴᱷᱤᱠ ᱤᱥᱥᱚᱨ ᱵᱟᱵᱟᱣᱟᱜ ᱯᱚᱨᱤᱪᱚᱭ, ᱥᱟᱹᱨᱤ ᱤᱥᱥᱚᱨᱟᱜ ᱯᱚᱨᱤᱪᱚᱭ ᱵᱚ ᱧᱟᱢ ᱫᱟᱲᱮᱭᱟᱜᱼᱟ ᱠᱮᱵᱚᱞ ᱵᱟᱭᱵᱮᱞ᱾ ᱟᱨ ᱱᱚᱣᱟ ᱦᱩᱭᱩᱜ ᱠᱟᱱᱟ ᱟᱭᱢᱟ ᱦᱚᱲᱟᱜ ᱥᱟᱹᱨᱤ, ᱠᱮᱵᱚᱞ ᱤᱧ ᱥᱩᱢᱩᱝ ᱫᱚ ᱱᱚᱣᱟ ᱫᱚ ᱵᱟᱹᱧ ᱞᱟᱹᱭᱮᱜᱼᱟ, ᱢᱮᱱᱠᱷᱟᱱ ᱟᱭᱢᱟ ᱦᱚᱲ ᱛᱮᱦᱮᱧ ᱵᱟᱭᱵᱮᱞ ᱟᱨ ᱥᱟᱨᱟ ᱯᱨᱤᱛᱷᱤᱵᱤ ᱨᱮ ᱛᱮᱦᱮᱧ ᱡᱚᱛᱚ ᱠᱷᱚᱱᱟᱜ ᱡᱩᱫᱤ ᱵᱟᱹᱲᱛᱤ ᱯᱨᱤᱱᱴᱮᱰ ᱟᱨ ᱯᱟᱲᱦᱟᱣ ᱵᱩᱦᱤ ᱠᱟᱱᱟ, ᱚᱱᱟ ᱦᱩᱭᱩᱜ ᱠᱟᱱᱟ ᱵᱟᱭᱵᱮᱞ᱾ ᱟᱨ ᱚᱱᱟ ᱞᱮᱠᱟᱛᱮ ᱡᱩᱫᱤ ᱵᱚ ᱦᱩᱫᱤᱥᱟ, ᱛᱮᱦᱮᱧ ᱵᱟᱭᱵᱮᱞ ᱨᱮ ᱡᱟᱦᱟᱸ ᱛᱤᱱᱟᱹᱜ ᱜᱮ ᱚᱞ ᱟᱠᱟᱱᱟ, ᱛᱮᱦᱮᱧ ᱤᱛᱤᱦᱟᱥ ᱯᱨᱚᱢᱟᱬᱤᱠ ᱵᱩᱦᱤ ᱠᱟᱱᱟ, ᱚᱱᱟ ᱥᱟᱶᱛᱮ ᱚᱱᱟ ᱡᱟᱦᱟᱸ ᱛᱤᱱᱟᱹᱜ ᱠᱟᱛᱷᱟ ᱚᱞ ᱟᱠᱟᱱᱟ, ᱡᱚᱛᱚ ᱚᱱᱟ ᱨᱮᱭᱟᱜ ᱥᱟᱢᱚᱨᱛᱷᱚ ᱢᱮᱱᱟᱜᱼᱟ᱾ ᱛᱚ ᱚᱱᱠᱟ ᱟᱫᱷᱟᱨ ᱛᱮ ᱛᱮᱦᱮᱧ ᱵᱟᱭᱵᱮᱞ ᱠᱷᱚᱱᱟᱜ ᱵᱚᱱ ᱧᱮᱞᱟ ᱡᱮ ᱥᱟᱹᱨᱤᱜᱮ ᱵᱟᱭᱵᱮᱞ ᱱᱚᱣᱟ ᱵᱟᱵᱚᱫ ᱛᱮ ᱪᱮᱫ ᱮ ᱨᱚᱲᱟᱭ, ᱡᱮ ᱢᱤᱫᱴᱟᱝ ᱢᱟᱱᱣᱟ ᱜᱚᱡ ᱮᱱ ᱯᱚᱨᱮᱛᱮ ᱚᱠᱟᱛᱮ ᱪᱟᱞᱟᱜ ᱠᱟᱱᱟ ᱟᱨ ᱩᱱᱤᱭᱟᱜ ᱡᱤᱣᱤ ᱚᱠᱟᱛᱮ ᱪᱟᱞᱟᱜ ᱠᱟᱱᱟ ᱟᱨ ᱩᱱᱤᱭᱟᱜ ᱥᱟᱹᱨᱤ ᱫᱚᱥᱟ ᱪᱮᱫ ᱦᱩᱭᱩᱜ ᱠᱟᱱᱟ, ᱱᱚᱣᱟ ᱵᱟᱲᱟᱭ ᱟᱵᱚ ᱥᱟᱱᱟᱢ ᱠᱚ ᱞᱟᱹᱜᱤᱫ ᱟᱹᱰᱤ ᱡᱟᱹᱨᱩᱲ ᱠᱟᱱᱟ᱾ ᱛᱚ ᱫᱩᱞᱟᱹᱲ ᱠᱚ, ᱫᱮᱞᱟ ᱵᱚᱱ ᱧᱮᱞᱟ ᱵᱟᱭᱵᱮᱞ ᱜᱩᱡᱩᱜ ᱯᱚᱨᱮ ᱛᱮᱭᱟᱜ ᱡᱤᱵᱚᱱ, ᱦᱚᱲᱢᱚ ᱟᱨ ᱡᱤᱣᱤ ᱚᱠᱟᱛᱮ ᱪᱟᱞᱟᱜᱼᱟ, ᱚᱱᱟ ᱵᱟᱵᱚᱫ ᱛᱮᱭᱟᱜ ᱪᱮᱫ ᱮ ᱨᱚᱲᱮᱫᱼᱟ, ᱚᱱᱟ ᱵᱚᱱ ᱧᱮᱞᱟ᱾ ᱵᱟᱭᱵᱮᱞ ᱥᱟᱯᱷᱟ ᱥᱚᱲᱮ ᱨᱚᱲ ᱡᱮ ᱢᱟᱱᱣᱟ ᱚᱠᱟ ᱠᱷᱚᱱᱟᱜ ᱦᱮᱡ ᱟᱠᱟᱱᱟ ᱟᱨ ᱚᱠᱟᱛᱮ ᱪᱟᱞᱟᱜ ᱠᱟᱱᱟ, ᱟᱨ ᱱᱚᱣᱟ ᱫᱷᱟᱹᱨᱛᱤ ᱨᱮ ᱥᱤᱨᱡᱚᱱ ᱨᱮᱭᱟᱜ ᱚᱥᱚᱞ ᱡᱚᱥ ᱪᱮᱫ ᱠᱟᱱ ᱛᱟᱭᱟ᱾ ᱯᱟᱹᱦᱤᱞ ᱢᱟᱱᱣᱟ ᱟᱫᱟᱢ ᱟᱨ ᱦᱚᱵᱟ ᱤᱥᱥᱚᱨᱟᱜ ᱦᱩᱠᱩᱢ ᱵᱮᱵᱟᱛᱟᱣ ᱠᱮᱫ ᱯᱚᱨᱮᱛᱮ ᱤᱥᱥᱚᱨ ᱩᱱᱠᱤᱱᱮ ᱦᱩᱠᱩᱢᱟᱜ ᱠᱤᱱᱟ, ᱟᱢᱟᱜ ᱢᱚᱞᱚᱝ ᱨᱮᱭᱟᱜ ᱵᱟᱞ ᱵᱟᱞ ᱫᱟᱜ ᱡᱚᱨᱚ ᱠᱟᱛᱮ ᱢᱟᱹᱰᱤᱢ ᱡᱚᱢᱟ, ᱦᱟᱥᱟ ᱛᱮ ᱟᱹᱣᱨᱤᱢ ᱨᱩᱣᱟᱹᱲᱚᱜ ᱦᱟᱹᱵᱤᱡ᱾ ᱮᱱᱛᱮ ᱚᱱᱟ ᱠᱷᱚᱱ ᱜᱮᱢ ᱦᱟᱛᱟᱣ ᱟᱠᱟᱱᱟ, ᱫᱷᱩᱲᱤ ᱠᱟᱱᱟᱢ, ᱫᱷᱩᱲᱤ ᱛᱮᱢ ᱨᱩᱣᱟᱹᱲᱚᱜᱼᱟ᱾ ᱱᱚᱰᱮ ᱥᱟᱯᱷᱟ ᱥᱚᱲᱟᱭ ᱨᱚᱲᱮᱫᱼᱟ ᱡᱮ ᱢᱤᱫᱴᱟᱝ ᱢᱟᱱᱣᱟ, ᱩᱱᱤ ᱫᱚ ᱫᱷᱩᱲᱤ ᱠᱷᱚᱱᱟᱜ ᱮ ᱦᱮᱡ ᱟᱠᱟᱱᱟ ᱟᱨ ᱫᱷᱩᱲᱤ ᱛᱮᱜᱮ ᱢᱤᱞᱚᱜ ᱠᱟᱱᱟ᱾ ᱢᱮᱱᱠᱷᱟᱱ ᱱᱚᱣᱟ ᱫᱚ ᱜᱩᱡᱩᱜ ᱠᱟᱱᱟ, ᱡᱮ ᱢᱤᱫᱴᱟᱝ ᱢᱟᱱᱣᱟ, ᱩᱱᱤ ᱫᱚ ᱢᱤᱫ ᱫᱤᱱ ᱦᱤᱞᱳᱜ ᱩᱱᱤᱭᱟᱜ ᱡᱤᱵᱚᱱ ᱫᱚ ᱱᱚᱣᱟ ᱫᱷᱟᱹᱨᱛᱤ ᱨᱮ ᱵᱟᱭ ᱛᱟᱦᱮᱱᱟ᱾ ᱢᱮᱱᱠᱷᱟᱱ ᱠᱟᱛᱷᱟ ᱨᱮ ᱢᱮᱱᱟᱜᱼᱟ ᱡᱟᱦᱟᱸ ᱞᱮᱠᱟ ᱡᱮ ᱦᱟᱥᱟ ᱦᱚᱲᱢᱚ ᱦᱟᱥᱟ ᱨᱮ ᱢᱤᱞᱚᱜᱼᱟ, ᱦᱚᱭ ᱡᱤᱣᱤ ᱚᱴᱟᱝ ᱨᱟᱠᱟᱵ ᱪᱟᱞᱟᱜᱼᱟ᱾ ᱫᱚ ᱚᱠᱟᱛᱮ ᱪᱟᱞᱟᱜᱼᱟ ᱚᱱᱟ ᱦᱚᱭ ᱡᱤᱣᱤ? ᱟᱨ ᱵᱟᱭᱵᱮᱞ ᱯᱩᱛᱷᱤ ᱱᱚᱣᱟ ᱵᱟᱵᱚᱛ ᱛᱮ ᱦᱚᱸᱭ ᱨᱚᱲᱟ ᱡᱮ ᱯᱨᱚᱪᱟᱨ ᱯᱩᱛᱷᱤ ᱨᱮᱵᱚᱱ ᱧᱮᱞ ᱫᱟᱲᱮᱭᱟᱜᱼᱟ 12 ᱨᱮᱭᱟᱜ 7 ᱨᱮ, ᱫᱷᱩᱲᱤ ᱫᱚ, ᱡᱟᱦᱟᱸ ᱢᱟᱱᱣᱟ ᱫᱚ ᱮᱱᱛᱮ ᱩᱱᱤ ᱫᱚ ᱜᱩᱡᱩᱜᱼᱟᱭ ᱟᱨ ᱫᱷᱩᱲᱤ ᱨᱮ ᱩᱱᱤ ᱫᱚ ᱢᱤᱞᱚᱜᱼᱟ, ᱢᱮᱱᱠᱷᱟᱱ ᱡᱤᱣᱤ, ᱡᱟᱦᱟᱸ ᱫᱚ ᱟᱛᱢᱟ ᱫᱟᱛᱟ ᱤᱥᱥᱚᱨ ᱴᱷᱮᱱ, ᱚᱱᱟ ᱫᱚ ᱨᱩᱣᱟᱹᱲᱚᱜᱼᱟ᱾ ᱟᱨ ᱢᱩᱲ ᱵᱤᱥᱚᱭ ᱛᱮ ᱡᱩᱫᱤ ᱵᱚ ᱩᱭᱦᱟᱹᱨᱟ ᱡᱮ ᱡᱤᱵᱚᱱ ᱨᱮᱭᱟᱜ ᱮᱛᱚᱦᱚᱵ ᱵᱟᱝᱢᱟ ᱡᱤᱵᱚᱱ ᱨᱮᱭᱟᱜ ᱥᱨᱳᱛ ᱫᱚ ᱡᱟᱦᱟᱸᱭ ᱥᱤᱥᱤᱨᱡᱟᱹᱣᱤᱡ ᱵᱟᱵᱟ ᱠᱟᱱᱟᱭ, ᱟᱨ ᱡᱟᱦᱟᱸ ᱡᱤᱣᱤ ᱩᱱᱤ ᱚᱝ ᱠᱟᱛᱮ ᱢᱟᱱᱣᱟ ᱡᱤᱣᱤᱫ ᱮ ᱵᱮᱱᱟᱣ ᱞᱮᱫᱮᱭᱟ, ᱟᱨ ᱚᱱᱟ ᱡᱤᱣᱤ ᱫᱚ, ᱚᱱᱟ ᱫᱚ ᱤᱥᱥᱚᱨ ᱵᱟᱵᱟ ᱴᱷᱮᱱ ᱜᱮ ᱪᱟᱞᱟᱜᱼᱟ᱾ ᱛᱮᱦᱮᱧ ᱢᱟᱱᱣᱟ ᱠᱚ ᱞᱟᱹᱜᱤᱫ ᱛᱮ ᱱᱚᱣᱟ ᱫᱷᱟᱹᱨᱛᱤ ᱨᱮ ᱟᱭᱢᱟ ᱯᱨᱚᱠᱟᱨ ᱛᱮᱦᱮᱧ ᱢᱟᱱᱣᱟ ᱦᱩᱫᱤᱥ ᱠᱟᱱᱟ, ᱢᱮᱱᱠᱷᱟᱱ ᱤᱥᱥᱚᱨ ᱵᱟᱵᱟᱣᱟᱜ ᱡᱳᱡᱚᱱᱟ ᱡᱮ ᱥᱟᱱᱟᱢ ᱢᱟᱱᱣᱟ ᱥᱟᱹᱨᱤᱭᱟᱜ ᱠᱚ ᱵᱟᱰᱟᱭ ᱫᱟᱲᱮᱭᱟᱜ ᱢᱟ᱾ ᱟᱨ ᱚᱠᱚᱭ ᱫᱩᱞᱟᱹᱲᱤᱭᱟᱹ ᱤᱥᱥᱚᱨ ᱵᱟᱵᱟ ᱠᱟᱱᱟᱭ, ᱩᱱᱤ ᱫᱚ ᱥᱟᱱᱟᱢ ᱦᱚᱲ ᱠᱚ ᱥᱟᱹᱨᱤᱭᱟᱜ ᱮ ᱥᱚᱫᱚᱨ ᱟᱠᱚᱣᱟ, ᱡᱮ ᱢᱤᱫᱴᱟᱝ ᱢᱟᱱᱣᱟ ᱧᱩᱛ ᱨᱮ ᱟᱞᱚᱭ ᱛᱟᱲᱟᱢ ᱛᱩᱠᱩᱡᱚᱜ ᱢᱮᱱᱛᱮ, ᱢᱮᱱᱠᱷᱟᱱ ᱩᱱᱤ ᱡᱮᱢᱚᱱ ᱥᱟᱹᱨᱤᱭᱟᱜ ᱵᱟᱰᱟᱭ ᱠᱟᱛᱮ ᱥᱚᱱᱛᱚᱨ ᱟᱠᱟᱱ ᱛᱟᱦᱮᱱ᱾ ᱵᱟᱭᱵᱮᱞ ᱱᱚᱣᱟ ᱠᱟᱛᱷᱟᱭ ᱥᱚᱫᱚᱨᱟ ᱡᱮ ᱮᱵᱽᱨᱤ 9 ᱨᱮᱭᱟᱜ 37 ᱨᱮ, ᱟᱨ ᱪᱮᱫ ᱞᱮᱠᱟ ᱢᱟᱱᱣᱟ ᱠᱚ ᱞᱟᱹᱜᱤᱫ ᱢᱤᱫ ᱫᱷᱟᱣ ᱜᱩᱡᱩᱜ ᱜᱮ ᱱᱤᱴ ᱟᱠᱟᱱᱟ, ᱚᱱᱠᱟ ᱜᱮ ᱵᱤᱪᱟᱹᱨ ᱦᱚᱸ᱾ ᱢᱤᱫᱴᱟᱝ ᱢᱟᱱᱣᱟ ᱛᱮᱦᱮᱧ ᱱᱚᱣᱟ ᱫᱷᱟᱹᱨᱛᱤ ᱨᱮ ᱡᱟᱱᱟᱢᱚᱜ ᱠᱟᱱᱟᱭ ᱟᱨ ᱜᱩᱡᱩᱜ ᱫᱚ ᱱᱤᱴ ᱟᱠᱟᱱᱟ, ᱢᱮᱱᱠᱷᱟᱱ ᱚᱱᱠᱟ ᱜᱮ ᱵᱤᱪᱟᱹᱨ ᱦᱚᱸ ᱩᱱᱤ ᱞᱟᱹᱜᱤᱫ ᱫᱚ ᱱᱤᱴ ᱟᱠᱟᱱᱟ᱾ ᱢᱮᱱᱠᱷᱟᱱ ᱱᱚᱰᱮ ᱠᱩᱠᱞᱤ ᱨᱟᱠᱟᱵ ᱠᱟᱱᱟ ᱡᱮ ᱢᱟᱱᱣᱟ ᱪᱮᱫᱟᱜ ᱮ ᱵᱤᱪᱟᱹᱨ ᱦᱚᱪᱚᱜᱼᱟ? ᱛᱚ ᱱᱚᱣᱟ ᱞᱟᱹᱜᱤᱫ ᱱᱚᱣᱟ ᱫᱷᱟᱹᱨᱛᱤ ᱨᱮ ᱡᱩᱫᱤ ᱛᱮᱦᱮᱧ ᱵᱚᱱ ᱧᱮᱞ ᱫᱟᱲᱮᱭᱟᱜᱼᱟ ᱡᱮ ᱢᱟᱱᱣᱟ ᱡᱟᱦᱟᱸ ᱞᱮᱠᱟ ᱡᱤᱵᱚᱱ ᱵᱤᱛᱟᱹᱣ ᱨᱮᱭᱟᱜ ᱠᱟᱛᱷᱟ ᱟᱨ ᱡᱟᱦᱟᱸ ᱞᱮᱠᱟ ᱩᱱᱤᱭᱟᱜ ᱛᱮᱦᱮᱧ ᱱᱚᱣᱟ ᱫᱷᱟᱹᱨᱛᱤ ᱨᱮ ᱡᱩᱫᱤ ᱱᱳᱭᱛᱤᱠ ᱟᱫᱷᱟᱨ ᱛᱮ ᱵᱚᱱ ᱧᱮᱞᱟ ᱡᱮ ᱛᱮᱦᱮᱧ ᱢᱟᱱᱣᱟ ᱟᱡᱟᱜ ᱵᱷᱟᱜᱮ ᱵᱟᱹᱲᱤᱡ ᱵᱟᱭ ᱩᱭᱦᱟᱹᱨ ᱠᱟᱛᱮ ᱛᱮᱦᱮᱧ ᱱᱚᱰᱮ ᱢᱤᱫᱴᱟᱝ ᱫᱤᱥᱟᱹᱦᱤᱱ ᱡᱤᱵᱚᱱᱮ ᱵᱤᱛᱟᱹᱣᱮᱫᱼᱟ, ᱡᱟᱦᱟᱸ ᱫᱚ ᱢᱤᱫᱴᱟᱝ ᱢᱟᱱᱣᱟ ᱡᱟᱹᱨᱩᱲᱤ ᱜᱮ ᱵᱟᱝ ᱠᱟᱱᱟ, ᱡᱟᱦᱟᱸ ᱫᱚ ᱢᱤᱫᱴᱟᱝ ᱢᱟᱱᱚᱵᱤᱠᱚᱛᱟ ᱫᱨᱤᱥᱴᱤᱠᱳᱱ ᱛᱮᱦᱚᱸ ᱵᱚᱱ ᱧᱮᱞ ᱠᱷᱟᱱ ᱢᱟᱱᱣᱟ ᱤᱱᱟᱹᱜ ᱫᱷᱟᱹᱵᱤᱡ ᱮ ᱧᱩᱨ ᱟᱠᱟᱱᱟ᱾ ᱪᱮᱫ ᱥᱟᱹᱨᱤᱜᱮ ᱱᱮᱭᱟᱭᱵᱟᱱ ᱤᱥᱥᱚᱨ ᱥᱤᱥᱤᱨᱡᱟᱹᱣᱤᱡ ᱵᱟᱵᱟ ᱟᱵᱚ ᱠᱚ ᱤᱱᱠᱟᱹ ᱜᱮ ᱟᱲᱟᱜ ᱜᱤᱰᱤ ᱠᱟᱵᱚᱣᱟᱭ? ᱪᱮᱫᱟᱜ ᱥᱮ ᱤᱥᱥᱚᱨ ᱵᱟᱵᱟ ᱟᱵᱚ ᱠᱚ ᱥᱤᱨᱡᱟᱹᱣ ᱟᱠᱟᱫ ᱵᱚᱱᱟ ᱢᱤᱫᱴᱟᱝ ᱩᱫᱽᱫᱮᱥᱥᱚ ᱤᱫᱤ ᱠᱟᱛᱮ᱾ ᱡᱩᱫᱤ ᱱᱚᱣᱟ ᱫᱷᱟᱹᱨᱛᱤ ᱨᱮ ᱟᱡᱟᱜ ᱩᱫᱽᱫᱮᱥᱥᱚ ᱵᱟᱵᱚ ᱯᱩᱨᱟᱹᱣᱮᱫ ᱛᱟᱭᱟ, ᱢᱮᱱᱠᱷᱟᱱ ᱟᱵᱚ ᱥᱟᱱᱟᱢ ᱠᱚ ᱢᱤᱫ ᱫᱤᱱ ᱦᱤᱞᱳᱜ ᱢᱤᱫᱴᱟᱝ, ᱡᱟᱦᱟᱸ ᱫᱚ ᱢᱤᱫᱴᱟᱝ ᱵᱮᱫᱚᱨᱠᱟᱨᱤ ᱡᱤᱱᱤᱥ ᱞᱮᱠᱟ ᱟᱵᱚ ᱠᱚᱭ ᱪᱟᱯᱟᱫ ᱜᱤᱰᱤ ᱠᱟᱵᱚᱣᱟ᱾ ᱛᱚ ᱛᱮᱦᱮᱧ ᱚᱱᱠᱟ ᱜᱮ ᱛᱮᱦᱮᱧ ᱵᱤᱪᱟᱹᱨ ᱨᱮᱭᱟᱜ ᱞᱟᱹᱠᱛᱤᱜ ᱠᱟᱱᱟ ᱱᱚᱣᱟ ᱞᱟᱹᱜᱤᱫ ᱡᱮ ᱤᱥᱥᱚᱨ ᱫᱚ ᱵᱟᱵᱟᱣᱟᱜ ᱥᱟᱱᱟ ᱵᱟᱭ ᱯᱩᱨᱟᱹᱣ ᱞᱮᱫᱼᱟ᱾ ᱟᱨ ᱡᱟᱦᱟᱸ ᱛᱤᱱᱟᱹᱜ ᱵᱟᱵᱟᱣᱟᱜ ᱥᱟᱱᱟ ᱠᱚ ᱯᱩᱨᱟᱹᱣᱟ, ᱟᱨ ᱩᱱᱠᱩ ᱞᱟᱹᱜᱤᱫ ᱫᱚ ᱤᱥᱚᱨ ᱵᱟᱵᱟ ᱫᱚ ᱱᱟᱯᱟᱭ ᱠᱩᱲᱟᱹᱭ ᱫᱚᱦᱚ ᱟᱠᱟᱫᱼᱟ᱾ ᱛᱚ ᱚᱱᱟ ᱞᱟᱹᱜᱤᱫ ᱛᱮ ᱟᱵᱚ ᱠᱚ ᱵᱟᱭᱵᱮᱞ ᱟᱫᱷᱟᱨ ᱛᱮ ᱛᱮᱦᱮᱧ ᱡᱩᱫᱤ ᱵᱚ ᱵᱩᱡᱷᱟᱹᱣᱟ, ᱡᱤᱥᱩ ᱢᱟᱹᱥᱤ ᱟᱹᱰᱤ ᱥᱚᱴᱷᱤᱠ ᱠᱟᱛᱷᱟᱭ ᱥᱚᱫᱚᱨ ᱟᱠᱟᱫᱼᱟ᱾ ᱟᱨ ᱚᱱᱟ ᱫᱚ ᱞᱩᱠ ᱯᱩᱛᱷᱤ ᱨᱮᱵᱚ ᱧᱮᱞ ᱫᱟᱲᱮᱭᱟᱜᱼᱟ᱾ ᱡᱤᱥᱩ ᱢᱟᱹᱥᱤ ᱢᱤᱫᱴᱟᱝ ᱜᱷᱚᱴᱚᱱᱟ ᱵᱟᱵᱚᱫ ᱛᱮ, ᱡᱟᱦᱟᱸ ᱫᱚ ᱥᱟᱹᱨᱤ ᱜᱷᱚᱴᱚᱱᱟ, ᱟᱨ ᱩᱱ ᱡᱚᱠᱷᱟᱜ ᱥᱚᱢᱚᱭ ᱨᱮ ᱚᱱᱟᱭ ᱥᱚᱫᱚᱨ ᱞᱮᱫᱼᱟ᱾ ᱚᱱᱟᱭ ᱞᱟᱹᱭ ᱞᱮᱫᱼᱟ ᱡᱮ ᱢᱤᱫᱴᱟᱝ ᱠᱤᱥᱟᱹᱬ ᱦᱚᱲᱮ ᱛᱟᱦᱮᱸ ᱠᱟᱱᱟᱭ ᱟᱨ ᱢᱤᱫᱴᱟᱝ ᱵᱷᱤᱠᱟᱹᱨᱤ, ᱡᱟᱦᱟᱸ ᱫᱚ ᱞᱟᱡᱟᱨᱟᱥ ᱧᱩᱛᱩᱢ ᱛᱟᱦᱮᱸ ᱞᱮᱱᱟ᱾ ᱟᱨ ᱩᱱᱤ ᱠᱤᱥᱟᱹᱬ ᱦᱚᱲ ᱫᱚ ᱟᱭᱢᱟ ᱯᱨᱚᱠᱟᱨ ᱵᱷᱟᱜᱮ ᱵᱷᱟᱜᱮ ᱦᱚᱨᱚᱜ ᱵᱟᱸᱫᱮ ᱟᱛᱮ ᱩᱱᱤ ᱫᱚ ᱦᱮᱥᱮᱡ ᱥᱮᱠᱨᱮᱡ ᱨᱮ ᱡᱤᱵᱚᱱᱮ ᱵᱤᱛᱟᱹᱣᱮᱫ ᱛᱟᱦᱮᱸᱫ᱾ ᱟᱨ ᱩᱱᱤ ᱡᱟᱦᱟᱸ ᱞᱟᱡᱟᱨ ᱵᱷᱤᱠᱟᱹᱨᱤ, ᱟᱨ ᱩᱱᱤ ᱫᱚ ᱟᱡᱟᱜ ᱚᱲᱟᱜ ᱛᱮᱜᱮ ᱠᱚ ᱤᱫᱤ ᱦᱚᱴᱚᱭ ᱠᱟᱱ ᱛᱟᱦᱮᱸᱫ᱾ ᱟᱨ ᱩᱱᱤᱭᱟᱜ ᱚᱲᱟᱜ ᱨᱮᱭᱟᱜ ᱡᱟᱦᱟᱸ ᱮᱱᱛᱮ ᱡᱚᱢ ᱠᱚ, ᱡᱟᱦᱟᱸ ᱮᱱᱛᱮ ᱚᱱᱟ ᱠᱚ ᱜᱤᱰᱤᱭᱮᱫ ᱛᱟᱦᱮᱸᱫ, ᱟᱨ ᱚᱱᱟ ᱠᱚᱨᱮ ᱡᱚᱢ ᱠᱟᱛᱮ ᱵᱤ ᱞᱟᱹᱜᱤᱫ ᱛᱮ ᱩᱱᱤ ᱫᱚᱭ ᱠᱩᱨᱩᱢᱩᱴᱩᱭᱮᱫ ᱛᱟᱦᱮᱸᱫ᱾ ᱦᱤᱥᱤᱨ ᱯᱷᱤᱥᱤᱨ ᱡᱟᱦᱟᱸ ᱛᱟᱦᱮᱸ ᱠᱚᱜ ᱠᱟᱱᱟ, ᱚᱱᱟ ᱠᱚ ᱡᱚᱢ ᱠᱟᱛᱮ, ᱟᱨ ᱩᱱᱤᱭᱟᱜ ᱡᱟᱦᱟᱸ ᱦᱚᱲᱢᱚ ᱨᱮ, ᱩᱱᱤ ᱞᱟᱡᱟᱨᱟᱜ ᱦᱚᱲᱢᱚ ᱨᱮ ᱟᱭᱢᱟ ᱯᱨᱚᱠᱟᱨ ᱜᱷᱟᱣ ᱠᱚ ᱛᱟᱦᱮᱸ ᱞᱮᱱᱟ᱾ ᱟᱨ ᱥᱚᱢᱚᱭ ᱚᱠᱛᱚ ᱨᱮᱫᱚ ᱮᱱᱛᱮ ᱥᱮᱛᱟ ᱠᱚᱦᱚᱸ ᱟᱡᱟᱜ ᱜᱷᱟᱣ ᱠᱚ ᱮᱱᱛᱮ ᱠᱚ ᱡᱟᱞᱮᱫ ᱛᱟᱦᱮᱸᱫ᱾ ᱟᱨ ᱱᱚᱝᱠᱟ ᱞᱮᱠᱟ ᱩᱱᱤᱭᱟᱜ ᱚᱵᱚᱥᱛᱟ ᱛᱟᱦᱮᱸ ᱞᱮᱱᱟ᱾ ᱟᱫᱚ ᱩᱱᱤ ᱨᱮᱸᱜᱮᱡ ᱦᱚᱲ, ᱩᱱᱤ ᱫᱚ ᱜᱚᱡ ᱮᱱᱟ᱾ ᱟᱨ ᱫᱩᱛ ᱠᱚ ᱦᱚᱛᱮᱛᱮ ᱟᱵᱨᱟᱦᱟᱢᱟᱜ ᱦᱚᱵᱚᱨ ᱛᱮ ᱤᱫᱤ ᱦᱚᱪᱚᱭᱮᱱᱟᱭ᱾ ᱟᱨ ᱩᱱᱤ ᱠᱤᱥᱟᱹᱬ ᱦᱚᱲ ᱦᱚᱸᱭ ᱜᱚᱡ ᱮᱱᱟ ᱟᱨ ᱛᱚᱯᱟ ᱦᱚᱪᱚᱭᱮᱱᱟᱭ᱾ ᱟᱨ ᱯᱟᱛᱟᱞ ᱨᱮᱭᱮ ᱥᱟᱥᱮᱛᱚᱜ ᱠᱟᱱ ᱛᱟᱦᱮᱸ ᱠᱟᱱ ᱨᱮᱜᱮ ᱵᱮᱸᱜᱮᱫ ᱨᱟᱠᱟᱵ ᱟᱛᱮ ᱥᱟᱺᱜᱤᱧ ᱠᱷᱚᱱ ᱟᱵᱨᱟᱦᱟᱢᱮ ᱧᱮᱞ ᱠᱮᱫᱮᱭᱟ ᱟᱨ ᱞᱟᱡᱟᱨ ᱫᱚ ᱩᱱᱤ ᱦᱚᱵᱚᱨ ᱨᱮ᱾ ᱠᱷᱟᱱ ᱜᱮ ᱦᱚᱦᱚ ᱟᱛᱮ ᱢᱮᱱ ᱠᱮᱫᱟᱭ, "ᱮ ᱵᱟᱵᱟ ᱟᱵᱨᱟᱦᱟᱢ, ᱢᱟᱭᱟᱧ ᱢᱮ ᱵᱟᱲᱮ ᱟᱨ ᱞᱟᱡᱟᱨ ᱠᱩᱞ ᱠᱟᱭ ᱢᱮ, ᱡᱮᱢᱚᱱ ᱟᱡᱟᱜ ᱪᱚᱴ ᱠᱟᱹᱴᱩᱵ ᱫᱟᱜ ᱨᱮ ᱛᱩᱯᱩ ᱠᱟᱛᱮ ᱟᱞᱟᱝ ᱮ ᱨᱟᱲᱮᱫ ᱛᱤᱧᱟᱹ, ᱮᱱᱛᱮ ᱱᱚᱣᱟ ᱡᱩᱞᱩᱜ ᱥᱮᱸᱜᱮᱞ ᱨᱤᱧ ᱡᱟᱞᱡᱟᱞᱟᱜ ᱠᱟᱱᱟ᱾" ᱢᱮᱱᱠᱷᱟᱱ ᱟᱵᱨᱟᱦᱟᱢ ᱮ ᱢᱮᱱ ᱠᱮᱫᱟ, "ᱮ ᱵᱟᱹᱵᱩ, ᱫᱤᱥᱟᱹᱭ ᱢᱮ, ᱟᱢ ᱫᱚ ᱡᱤᱣᱤᱫ ᱮᱢ ᱛᱟᱦᱮᱸ ᱠᱟᱱ ᱨᱮ ᱟᱢᱟᱜ ᱵᱷᱟᱜᱮᱭᱟᱜ ᱠᱚᱫᱚᱢ ᱧᱟᱢ ᱦᱚᱨᱟ ᱠᱮᱫᱟ᱾ ᱟᱨ ᱞᱟᱡᱟᱨ ᱫᱚ ᱚᱱᱠᱟᱜᱮ ᱵᱟᱹᱲᱤᱡᱟᱜ ᱠᱚᱭ ᱮᱢᱮᱱ ᱠᱷᱟᱱ ᱱᱤᱛᱚᱜ ᱩᱱᱤ ᱫᱚ ᱱᱚᱰᱮ ᱡᱤᱣᱤ ᱨᱟᱲᱮᱡᱚᱜ ᱠᱟᱱ ᱛᱟᱭᱟ ᱟᱨ ᱟᱢ ᱫᱚᱢ ᱡᱟᱞᱡᱟᱞᱟᱜ ᱠᱟᱱᱟ᱾ ᱟᱨ ᱱᱚᱝᱠᱟ ᱡᱚᱛᱚ ᱪᱷᱟᱰᱟ ᱠᱟᱛᱮ ᱟᱞᱮ ᱟᱨ ᱟᱯᱮ ᱛᱟᱞᱟ ᱨᱮᱫᱚ ᱢᱤᱫᱴᱟᱝ ᱢᱟᱨᱟᱝ ᱠᱷᱟᱹᱱᱫᱽᱨᱤᱝ ᱫᱚᱦᱚ ᱟᱠᱟᱱᱟ, ᱡᱮᱢᱚᱱ ᱱᱚᱛᱮ ᱠᱷᱚᱱ ᱟᱯᱮ ᱴᱷᱮᱱ ᱪᱟᱞᱟᱜ ᱥᱟᱱᱟ ᱠᱚ ᱦᱚᱲ ᱫᱚ ᱟᱞᱚ ᱠᱚ ᱯᱟᱨᱚᱢ ᱫᱟᱲᱮᱭᱟᱜ, ᱟᱨ ᱚᱱᱛᱮᱱ ᱠᱚᱦᱚᱸ ᱟᱞᱮ ᱱᱚᱛᱮ ᱟᱞᱚ ᱠᱚ ᱯᱟᱨᱚᱢ ᱦᱤᱡᱩᱜ᱾ ᱟᱫᱚᱭ ᱢᱮᱱ ᱠᱮᱫᱟ, ᱮᱸᱰᱮᱠᱷᱟᱱ ᱤᱧ ᱱᱮᱦᱚᱨᱟᱢ ᱠᱟᱱᱟ ᱵᱟᱵᱟ, ᱟᱹᱯᱩᱧ ᱚᱲᱟᱜ ᱛᱮ ᱠᱩᱞᱮᱢ ᱵᱟᱲᱮ, ᱮᱱᱛᱮ ᱢᱚᱬᱮ ᱵᱚᱭᱦᱟ ᱢᱮᱱᱟᱜ ᱠᱚᱛᱤᱧᱟ, ᱡᱮᱢᱚᱱ ᱩᱱᱠᱩ ᱴᱷᱮᱱ ᱠᱮᱴᱮᱡ ᱠᱟᱛᱮ ᱜᱚᱦᱟᱭ ᱮᱢ, ᱡᱟᱦᱟᱸ ᱞᱮᱠᱟᱛᱮ ᱩᱱᱠᱩ ᱦᱚᱸ ᱱᱚᱣᱟ ᱥᱟᱥᱮᱛ ᱡᱟᱞ ᱡᱟᱭᱜᱟ ᱛᱮ ᱫᱚ ᱟᱞᱚ ᱠᱚ ᱦᱤᱡᱩᱜ᱾ ᱢᱮᱱᱠᱷᱟᱱ ᱟᱵᱨᱟᱦᱟᱢᱮ ᱢᱮᱱ ᱠᱮᱫᱟᱭ, ᱢᱚᱥᱮ ᱟᱨ ᱱᱟᱹᱵᱤ ᱠᱚ ᱢᱮᱱ ᱟᱠᱟᱫ ᱠᱚ, ᱩᱱᱠᱩᱣᱟᱜ ᱵᱟᱲᱮ ᱟᱸᱡᱚᱢ ᱢᱟᱭ᱾ ᱟᱫᱚᱭ ᱢᱮᱱ ᱠᱮᱫᱟ, ᱵᱟᱝᱟ ᱵᱟᱵᱟ ᱟᱵᱨᱟᱦᱟᱢ, ᱜᱚᱡ ᱠᱚ ᱠᱷᱚᱱ ᱡᱟᱦᱟᱸᱭ ᱦᱚᱲ ᱩᱱᱠᱩ ᱴᱷᱮᱱ ᱥᱮᱱ ᱞᱮᱱᱠᱷᱟᱱ ᱢᱚᱱ ᱠᱚ ᱟᱹᱪᱩᱨᱟ ᱠᱷᱟᱱ ᱜᱮ ᱢᱮᱛᱟᱜ ᱜᱮᱭᱟ᱾ ᱢᱚᱥᱮ ᱨᱮᱭᱟᱜ ᱟᱨ ᱱᱟᱹᱵᱤ ᱠᱚ ᱨᱮᱭᱟᱜ ᱵᱟᱠᱚ ᱟᱸᱡᱚᱢ ᱠᱷᱟᱱ, ᱮᱸᱰᱮᱠᱷᱟᱱ ᱡᱟᱦᱟᱸᱭ ᱦᱚᱲ ᱜᱚᱡ ᱠᱚ ᱠᱷᱚᱱᱮ ᱵᱮᱨᱮᱫ ᱞᱮᱱ ᱨᱮᱦᱚᱸ ᱵᱟᱠᱚ ᱯᱟᱹᱛᱭᱟᱹᱜᱼᱟ᱾ ᱫᱩᱞᱟᱹᱲᱤᱭᱟᱹ ᱠᱚ, ᱱᱚᱰᱮ ᱵᱟᱨ ᱦᱚᱲᱟᱜ ᱵᱟᱵᱚᱫ ᱛᱮ ᱱᱚᱰᱮ ᱵᱚ ᱟᱸᱡᱚᱢᱮᱜᱼᱟ ᱡᱮ ᱠᱤᱥᱟᱹᱬ ᱦᱚᱲ ᱫᱚ ᱩᱱᱤ ᱜᱚᱡ ᱮᱱᱟᱭ ᱟᱨ ᱩᱱᱤ ᱫᱚ ᱢᱤᱫᱴᱟᱝ ᱱᱚᱝᱠᱟᱱ ᱡᱟᱭᱜᱟ ᱨᱮ ᱥᱮᱴᱮᱨ ᱮᱱᱟ ᱡᱟᱦᱟᱸ ᱨᱮᱫᱚ ᱮᱱᱛᱮ ᱥᱮᱸᱜᱮᱞ ᱡᱩᱞᱩᱜ ᱠᱟᱱ ᱡᱟᱭᱜᱟ, ᱟᱨ ᱚᱸᱰᱮ ᱫᱚ ᱠᱚᱥᱴᱚ ᱟᱨ ᱠᱚᱥᱴᱚ, ᱥᱮᱸᱜᱮᱞ ᱨᱮ ᱡᱩᱞᱩᱜ ᱠᱟᱱ ᱠᱚᱥᱴᱚ ᱨᱮ ᱩᱱᱤ ᱫᱚ ᱡᱟᱞᱡᱟᱞᱟᱜ ᱠᱟᱱᱟ᱾ ᱟᱨ ᱩᱱ ᱚᱠᱛᱚ ᱨᱮ ᱚᱸᱰᱮ ᱡᱮᱛᱮ ᱵᱮᱲᱮ ᱧᱮᱞᱮ ᱠᱟᱱᱟ ᱡᱮ ᱟᱵᱨᱟᱦᱟᱢᱟᱜ ᱠᱚᱞᱮ ᱨᱮ ᱞᱟᱡᱟᱨ, ᱡᱟᱦᱟᱸ ᱫᱚ ᱩᱱᱤ ᱨᱮᱸᱜᱮᱡ ᱡᱟᱦᱟᱸ ᱵᱷᱤᱠᱟᱹᱨᱤ, ᱩᱱᱤᱭᱮ ᱧᱮᱞᱮ ᱠᱟᱱᱟ, ᱩᱱᱤ ᱫᱚ ᱟᱵᱨᱟᱦᱟᱢᱟᱜ ᱠᱚᱞᱮ ᱨᱮ, ᱚᱨᱛᱷᱟᱛ ᱥᱮᱨᱢᱟ ᱨᱮ ᱩᱱᱤ ᱫᱚ ᱮᱱᱛᱮ ᱢᱚᱡᱽ ᱛᱮ ᱩᱱᱤ ᱫᱚ ᱚᱸᱰᱮ ᱫᱚ ᱡᱤᱣᱤ ᱛᱟᱭ ᱨᱟᱲᱮᱡᱚᱜ ᱠᱟᱱᱟ᱾ ᱩᱱᱤ ᱫᱚ ᱟᱹᱰᱤ ᱠᱷᱩᱥᱤ ᱨᱟᱹᱥᱠᱟᱹ ᱨᱮ ᱢᱮᱱᱟᱭᱟ᱾ ᱟᱨ ᱩᱱ ᱡᱚᱠᱷᱟᱜ ᱮ ᱢᱮᱛᱟᱭ ᱠᱟᱱᱟ ᱡᱮ, ᱞᱟᱡᱟᱨ ᱵᱷᱮᱡᱟ ᱠᱟᱭ ᱢᱮ, ᱡᱮ ᱚᱱᱟ ᱠᱟᱹᱴᱩᱵ ᱛᱮ ᱢᱤᱫ ᱫᱟᱜ ᱴᱩᱴᱟᱹᱜ ᱟᱛᱮ ᱨᱮᱦᱚᱸ ᱡᱮᱢᱚᱱ ᱤᱧᱟᱹᱜ ᱟᱞᱟᱝ ᱨᱮ ᱟᱨ ᱴᱷᱚᱵᱤᱧ ᱢᱟᱭ, ᱮᱱᱠᱷᱟᱱ ᱤᱧᱟᱹᱜ ᱡᱤᱣᱤ ᱨᱟᱲᱮᱡᱚᱜ ᱛᱤᱧᱟᱹ, ᱤᱧᱟᱹᱜ ᱠᱚᱥᱴᱚ ᱨᱟᱲᱮᱡᱚᱜ ᱛᱤᱧᱟᱹ᱾ ᱱᱚᱰᱮ ᱵᱚᱱ ᱧᱮᱞ ᱫᱟᱲᱮᱭᱟᱜ ᱠᱟᱱᱟ ᱡᱮ ᱩᱱᱤ ᱠᱤᱥᱟᱹᱬ ᱦᱚᱲ ᱫᱚ ᱟᱡᱟᱜ ᱦᱚᱲᱢᱚ ᱥᱟᱶᱛᱮ, ᱟᱡᱟᱜ ᱡᱤᱣᱤ ᱥᱟᱶᱛᱮ ᱚᱸᱰᱮ ᱥᱟᱥᱮᱛᱚᱜ ᱠᱟᱱᱟᱭ ᱟᱨ ᱚᱸᱰᱮ ᱫᱚ ᱩᱱᱤ ᱫᱚ ᱠᱚᱥᱴᱚᱭ ᱧᱟᱢᱮᱜᱼᱟ᱾ ᱟᱨ ᱢᱤᱫ ᱚᱱᱟ ᱨᱮᱜᱮ ᱵᱚᱱ ᱧᱮᱞ ᱫᱟᱲᱮᱭᱟᱜ ᱠᱟᱱᱟ ᱡᱮ ᱩᱱᱤ ᱨᱮᱸᱜᱮᱡ ᱦᱚᱲ, ᱡᱟᱦᱟᱸ ᱫᱚ ᱞᱟᱡᱟᱨ, ᱩᱱᱤ ᱫᱚ ᱥᱮᱨᱢᱟ ᱨᱟᱡᱽ ᱨᱮ ᱩᱱᱤ ᱫᱚ ᱢᱮᱱᱟᱭᱟ᱾ ᱟᱨ ᱚᱸᱰᱮ ᱱᱚᱣᱟ ᱠᱟᱛᱷᱟ ᱠᱚ ᱥᱚᱫᱚᱨᱮᱜᱼᱟ ᱡᱮ ᱥᱮᱨᱢᱟ ᱠᱷᱚᱱᱟᱜ ᱱᱚᱨᱚᱠ, ᱡᱟᱦᱟᱸ ᱫᱚᱵᱚ ᱞᱟᱹᱭᱮᱜᱼᱟ, ᱚᱸᱰᱮ ᱪᱟᱞᱟᱣ ᱞᱟᱹᱜᱤᱫ ᱛᱮᱫᱚ ᱢᱤᱫᱴᱟᱝ ᱦᱚᱨ ᱵᱟᱹᱱᱩᱜ ᱟᱹᱱᱤᱡ᱾ ᱟᱨ ᱚᱱᱟ ᱛᱟᱞᱟᱨᱮ ᱢᱤᱫᱴᱟᱝ ᱠᱷᱟᱹᱱᱫᱽᱨᱤᱝ ᱢᱮᱱᱟᱜᱼᱟ᱾ ᱟᱨ ᱚᱱᱟ ᱠᱚᱨᱮᱱ ᱦᱚᱲ ᱠᱚᱫᱚ ᱡᱟᱦᱟᱸ ᱱᱚᱨᱚᱠ ᱨᱮᱱ ᱦᱚᱲ ᱥᱮᱨᱢᱟ ᱛᱮ ᱵᱟᱠᱚ ᱪᱟᱞᱟᱣ ᱫᱟᱲᱮᱭᱟᱜᱼᱟ, ᱥᱮᱨᱢᱟ ᱨᱮᱱ ᱦᱚᱲ ᱱᱚᱨᱚᱠ ᱛᱮ ᱵᱟᱠᱚ ᱪᱟᱞᱟᱣ ᱫᱟᱲᱮᱭᱟᱜᱼᱟ᱾ ᱛᱚ ᱱᱚᱰᱮ ᱢᱤᱫᱴᱟᱝ ᱦᱩᱫᱤᱥ ᱨᱮᱭᱟᱜ ᱵᱤᱥᱚᱭ ᱱᱚᱣᱟ ᱠᱟᱱᱟ ᱡᱮ ᱢᱤᱫᱴᱟᱝ ᱢᱟᱱᱣᱟ ᱜᱚᱡ ᱮᱱ ᱯᱚᱨᱮᱛᱮ ᱱᱚᱰᱮ ᱵᱟᱨᱭᱟ ᱴᱷᱟᱹᱭ ᱵᱟᱵᱚᱫ ᱛᱮᱵᱚᱱ ᱧᱮᱞ ᱫᱟᱲᱮᱭᱟᱜ ᱠᱟᱱᱟ᱾ ᱢᱤᱫᱴᱟᱝ ᱫᱚ ᱦᱩᱭᱩᱜ ᱠᱟᱱᱟ ᱡᱟᱦᱟᱸ ᱫᱚ ᱤᱥᱥᱚᱨᱟᱜ ᱴᱷᱟᱹᱭ, ᱡᱟᱦᱟᱸ ᱫᱚ ᱱᱟᱯᱟᱭ ᱨᱮᱠᱚ ᱛᱟᱦᱮᱱᱟ, ᱟᱨ ᱢᱤᱫᱴᱟᱝ ᱴᱷᱟᱹᱭ ᱡᱟᱦᱟᱸ ᱨᱮᱫᱚ ᱠᱮᱵᱚᱞ ᱥᱟᱹᱡᱟᱹᱭ ᱢᱮᱱᱟᱜᱼᱟ, ᱡᱟᱞᱡᱟᱞᱟᱣ ᱢᱮᱱᱟᱜᱼᱟ᱾ ᱛᱚ ᱱᱚᱰᱮ ᱱᱚᱝᱠᱟᱱ ᱵᱤᱥᱚᱭ ᱱᱚᱰᱮ ᱥᱚᱫᱚᱨᱮᱜᱼᱟᱭ ᱡᱮ ᱱᱚᱣᱟ ᱫᱚ ᱱᱚᱝᱠᱟᱱ ᱴᱷᱟᱹᱭ ᱠᱟᱱᱟ ᱡᱟᱦᱟᱸ ᱨᱮᱫᱚ ᱡᱩᱫᱤ ᱢᱩᱲ ᱵᱷᱟᱥᱟ ᱱᱚᱣᱟ ᱵᱟᱭᱵᱮᱞ ᱨᱮᱭᱟᱜ ᱯᱩᱛᱷᱤ ᱨᱮᱭᱟᱜ ᱵᱚᱱ ᱧᱮᱞᱟ, ᱢᱮᱱᱠᱷᱟᱱ ᱚᱸᱰᱮ ᱵᱚ ᱧᱮᱞ ᱫᱟᱲᱮᱭᱟᱜᱼᱟ ᱡᱮ ᱱᱚᱰᱮ ᱡᱟᱦᱟᱸ ᱵᱷᱟᱥᱟ ᱯᱨᱚᱭᱳᱜᱽ ᱟᱠᱟᱱᱟ, ᱡᱮ ᱡᱟᱦᱟᱸ ᱯᱟᱛᱟᱞᱯᱩᱨᱤ ᱨᱮᱭᱟᱜ ᱠᱟᱛᱷᱟ ᱥᱚᱫᱚᱨ ᱟᱠᱟᱱᱟ, ᱱᱚᱣᱟ ᱡᱟᱦᱟᱸ ᱵᱚ ᱞᱟᱹᱭᱮᱜᱼᱟ ᱦᱮᱰᱤᱥ, ᱟᱨ ᱱᱚᱣᱟ ᱫᱚ ᱩᱱᱠᱩᱣᱟᱜ ᱡᱟᱭᱜᱟ ᱠᱟᱱᱟ ᱡᱟᱦᱟᱸ ᱨᱮᱫᱚ ᱮᱱᱛᱮ ᱡᱟᱦᱟᱸ ᱡᱤᱣᱤ ᱠᱚ ᱛᱮᱦᱮᱧ ᱱᱚᱣᱟ ᱫᱷᱟᱹᱨᱛᱤ ᱨᱮᱠᱚ ᱜᱩᱡᱩᱜ ᱠᱟᱱᱟ, ᱩᱱᱠᱩ ᱚᱸᱰᱮ ᱡᱚᱛᱚ ᱠᱚ ᱪᱟᱞᱟᱜᱼᱟ᱾ ᱟᱨ ᱚᱸᱰᱮ ᱥᱟᱱᱟᱢ ᱠᱚ ᱡᱟᱦᱟᱸ ᱛᱤᱱᱟᱹᱜ ᱱᱚᱰᱮ ᱱᱚᱣᱟ ᱫᱷᱟᱹᱨᱛᱤ ᱨᱮᱠᱚ ᱛᱮᱦᱮᱧ ᱠᱚ ᱜᱩᱡᱩᱜ ᱠᱟᱱᱟ, ᱥᱟᱱᱟᱢ ᱠᱚ ᱚᱸᱰᱮ ᱠᱚ ᱪᱟᱞᱟᱜᱼᱟ᱾ ᱪᱟᱦᱮ ᱡᱤᱥᱩ ᱢᱟᱹᱥᱤ ᱨᱮᱠᱚ ᱯᱟᱹᱛᱭᱟᱹᱣ, ᱪᱟᱦᱮ ᱵᱟᱠᱚ ᱯᱟᱹᱛᱭᱟᱹᱣ, ᱥᱟᱱᱟᱢ ᱦᱚᱲ ᱠᱚ ᱚᱸᱰᱮ ᱠᱚ ᱪᱟᱞᱟᱜᱼᱟ᱾ ᱢᱮᱱᱠᱷᱟᱱ ᱯᱷᱚᱨᱚᱠ ᱱᱤᱱᱟᱹᱜ ᱡᱮ ᱛᱮᱦᱮᱧ ᱡᱤᱥᱩ ᱢᱟᱹᱥᱤ ᱨᱮ ᱯᱟᱹᱛᱭᱟᱹᱣ ᱟᱠᱟᱱ ᱦᱚᱲ ᱠᱚᱫᱚ ᱩᱱᱠᱩ ᱫᱚ ᱮᱱᱛᱮ ᱢᱤᱫᱴᱟᱝ ᱡᱟᱦᱟᱸ ᱫᱚ ᱢᱤᱫᱴᱟᱝ ᱡᱟᱭᱜᱟ ᱨᱮᱠᱚ ᱛᱟᱦᱮᱱᱟ, ᱡᱟᱦᱟᱸ ᱨᱮᱫᱚ ᱚᱸᱰᱮ ᱥᱩᱞᱩᱠ ᱥᱟᱱᱛᱤ ᱨᱮᱠᱚ ᱛᱟᱦᱮᱱᱟ᱾ ᱢᱮᱱᱠᱷᱟᱱ ᱮᱱᱛᱮ ᱡᱟᱦᱟᱸ ᱡᱤᱥᱩ ᱢᱟᱹᱥᱤ ᱨᱮ ᱵᱟᱠᱚ ᱯᱟᱹᱛᱭᱟᱹᱣ ᱠᱟᱱ ᱩᱱᱠᱩ ᱫᱚ ᱢᱤᱫᱴᱟᱝ ᱱᱚᱝᱠᱟᱱ ᱡᱟᱭᱜᱟ ᱨᱮᱠᱚ ᱛᱟᱦᱮᱱᱟ ᱡᱟᱦᱟᱸ ᱨᱮᱫᱚ ᱥᱮᱸᱜᱮᱞ ᱡᱩᱞᱩᱜ ᱠᱟᱱ ᱥᱮᱸᱜᱮᱞ ᱫᱚᱨᱭᱟ ᱨᱮᱠᱚ ᱛᱟᱦᱮᱱᱟ᱾ ᱢᱮᱱᱠᱷᱟᱱ ᱱᱚᱣᱟ ᱫᱚ ᱢᱩᱪᱟᱹᱫ ᱡᱟᱭᱜᱟ ᱫᱚ ᱵᱟᱝ ᱠᱟᱱᱟ᱾ ᱢᱮᱱᱠᱷᱟᱱ ᱵᱤᱪᱟᱹᱨ ᱚᱱᱟ ᱯᱚᱨᱮᱛᱮ ᱦᱩᱭᱩᱜᱼᱟ᱾ ᱡᱤᱥᱩ ᱢᱟᱹᱥᱤ ᱱᱚᱣᱟ ᱫᱷᱟᱹᱨᱛᱤ ᱨᱮ ᱦᱤᱡᱩᱜᱼᱟ, ᱚᱱᱟ ᱯᱚᱨᱮᱛᱮ ᱢᱤᱫᱴᱟᱝ ᱯᱷᱟᱭᱱᱟᱞ ᱵᱤᱪᱟᱹᱨ ᱢᱮᱱᱟᱜᱼᱟ, ᱡᱟᱦᱟᱸ ᱫᱚ ᱥᱮᱥ ᱵᱤᱪᱟᱹᱨ᱾ ᱚᱱᱟ ᱯᱚᱨᱮᱛᱮ ᱱᱚᱝᱠᱟᱱ ᱡᱟᱭᱜᱟ ᱨᱮ ᱡᱟᱦᱟᱸ ᱫᱚ ᱛᱮᱦᱮᱧ ᱡᱤᱥᱩ ᱢᱟᱹᱥᱤ ᱨᱮ ᱵᱟᱠᱚ ᱯᱟᱹᱛᱭᱟᱹᱣ ᱠᱟᱱ ᱠᱚ, ᱩᱱᱠᱩ ᱵᱤᱪᱟᱹᱨ ᱯᱚᱨᱮᱛᱮ ᱩᱱᱠᱩ ᱚᱸᱰᱮ ᱰᱟᱞᱟᱣ ᱠᱚᱣᱟ, ᱡᱟᱦᱟᱸ ᱫᱚᱵᱚᱱ ᱞᱟᱹᱭᱮᱜᱼᱟ ᱮᱱᱛᱮ ᱡᱟᱦᱟᱸ ᱫᱚ ᱫᱚᱥᱟᱨ ᱜᱩᱡᱩᱜ᱾ ᱟᱨ ᱚᱱᱟ ᱫᱚ ᱢᱩᱪᱟᱹᱫ ᱡᱟᱦᱟᱸ ᱫᱚ ᱵᱤᱪᱟᱹᱨ ᱯᱚᱨᱮ ᱛᱮᱭᱟᱜ ᱡᱟᱭᱜᱟ, ᱚᱱᱟ ᱫᱚ ᱦᱩᱭᱩᱜ ᱠᱟᱱᱟ ᱡᱟᱦᱟᱸ ᱫᱚ ᱜᱚᱱᱫᱷᱚᱠ ᱢᱮᱥᱟ ᱥᱮᱸᱜᱮᱞ, ᱡᱟᱦᱟᱸ ᱫᱚ ᱱᱚᱨᱚᱠ, ᱚᱱᱟ ᱫᱚ ᱡᱟᱭᱡᱩᱜᱽ ᱱᱚᱨᱚᱠ, ᱚᱸᱰᱮ ᱫᱚ ᱡᱟᱣᱜᱮ ᱠᱚᱥᱴᱚ ᱨᱮᱜᱮᱢ ᱛᱟᱦᱮᱱᱟ᱾ ᱟᱨ ᱢᱮᱱᱠᱷᱟᱱ ᱡᱟᱦᱟᱸ ᱛᱤᱱᱟᱹᱜ ᱡᱤᱥᱩ ᱢᱟᱹᱥᱤ ᱨᱮᱠᱚ ᱯᱟᱹᱛᱭᱟᱹᱣ ᱟᱠᱟᱱ, ᱩᱱᱠᱩ ᱫᱚ ᱮᱱᱛᱮ ᱥᱮᱨᱢᱟ ᱛᱮᱠᱚ ᱪᱟᱞᱟᱜᱼᱟ, ᱡᱟᱦᱟᱸ ᱫᱚ ᱡᱟᱭᱡᱩᱜᱽ ᱡᱤᱭᱚᱱ ᱨᱮ ᱠᱚ ᱵᱚᱞᱚᱱᱟ᱾ ᱩᱱᱠᱩ ᱫᱚ ᱵᱟᱵᱟ ᱛᱩᱞᱩᱡ ᱛᱮᱠᱚ ᱛᱟᱦᱮᱱᱟ, ᱡᱟᱦᱟᱸᱭ ᱛᱮᱦᱮᱧ ᱱᱚᱣᱟ ᱫᱷᱟᱹᱨᱛᱤ ᱨᱮ ᱡᱤᱥᱩ ᱢᱟᱹᱥᱤ ᱠᱚ ᱵᱟᱠᱚ ᱦᱟᱛᱟᱣᱮ ᱠᱟᱱᱟ᱾ ᱛᱮᱦᱮᱧ ᱱᱚᱣᱟ ᱫᱷᱟᱹᱨᱛᱤ ᱨᱮ ᱡᱟᱦᱟᱸᱭ ᱫᱚ ᱡᱤᱥᱩ ᱢᱟᱹᱥᱤᱭᱟᱜ ᱤᱫᱤ ᱠᱟᱛᱮ ᱛᱮᱦᱮᱧ ᱟᱭᱢᱟ ᱯᱨᱚᱠᱟᱨ ᱠᱟᱛᱷᱟ ᱠᱚ ᱨᱚᱲᱮᱫᱼᱟ, ᱢᱮᱱᱠᱷᱟᱱ ᱯᱟᱹᱛᱭᱟᱹᱣ ᱡᱤᱵᱚᱱ ᱵᱟᱝ ᱦᱤᱡᱩᱜ ᱠᱟᱱ ᱛᱟᱠᱚᱣᱟ᱾ ᱩᱱᱠᱩ ᱞᱟᱹᱜᱤᱫ ᱫᱚ ᱢᱤᱫᱴᱟᱝ ᱵᱷᱚᱭᱚᱝᱠᱚᱨ ᱵᱤᱥᱚᱭ ᱠᱟᱱᱟ ᱡᱮ ᱛᱮᱦᱮᱧ ᱱᱚᱣᱟ ᱫᱷᱟᱹᱨᱛᱤ ᱨᱮ ᱡᱩᱫᱤ ᱵᱚ ᱜᱩᱡᱩᱜ ᱠᱟᱱᱟ, ᱢᱮᱱᱠᱷᱟᱱ ᱛᱮᱦᱮᱧ ᱟᱵᱚ ᱱᱚᱣᱟ ᱫᱷᱟᱹᱨᱛᱤ ᱨᱮ, ᱱᱚᱣᱟ ᱫᱷᱟᱹᱨᱛᱤ ᱞᱟᱹᱜᱤᱫ ᱛᱮᱵᱚ ᱵᱟᱧᱪᱟᱜ ᱠᱟᱱᱟ ᱥᱟᱹᱨᱤᱜᱮ, ᱢᱮᱱᱠᱷᱟᱱ ᱜᱚᱡ ᱮᱱ ᱯᱚᱨᱮᱛᱮ ᱥᱟᱹᱨᱤᱜᱮ ᱡᱟᱦᱟᱸ ᱫᱚ ᱟᱥᱚᱞ ᱞᱟᱹᱜᱤᱫ ᱛᱮ ᱡᱟᱦᱟᱸ ᱵᱟᱵᱟ ᱟᱵᱚ ᱠᱚᱭ ᱵᱮᱱᱟᱣ ᱞᱮᱫ ᱵᱚᱣᱟ, ᱟᱨ ᱚᱱᱟ ᱥᱩᱢᱩᱝ ᱫᱚ ᱵᱟᱝᱟ, ᱢᱮᱱᱠᱷᱟᱱ ᱩᱱᱤ ᱫᱚ ᱱᱤᱛᱚᱜ ᱦᱚᱸ ᱥᱟᱱᱟ ᱢᱮᱱᱟᱜ ᱛᱟᱭᱟ ᱡᱮᱢᱚᱱ ᱩᱱᱤ ᱵᱟᱧᱪᱟᱣ ᱨᱮᱭᱟᱜ ᱦᱚᱨ ᱵᱟᱲᱟᱭ ᱠᱟᱛᱮ ᱡᱮᱢᱚᱱ ᱠᱚ ᱟᱹᱪᱩᱨᱚᱜ᱾ ᱫᱩᱞᱟᱹᱲᱤᱭᱟᱹ ᱠᱚ, ᱡᱤᱥᱩ ᱢᱟᱹᱥᱤ ᱨᱮ ᱵᱟᱝ ᱯᱟᱹᱛᱭᱟᱹᱣ ᱦᱚᱲ ᱠᱚ ᱞᱟᱹᱜᱤᱫ ᱛᱮ ᱵᱟᱭᱵᱮᱞ ᱪᱮᱫ ᱮ ᱨᱚᱲᱮᱫᱼᱟ? ᱱᱚᱰᱮ ᱵᱚᱱ ᱧᱮᱞ ᱫᱟᱲᱮᱭᱟᱜᱼᱟ, ᱡᱚᱦᱚᱱ 3 ᱨᱮᱭᱟᱜ 36 ᱨᱮ ᱱᱚᱣᱟᱭ ᱞᱟᱹᱭᱟ, ᱦᱚᱯᱚᱱ ᱨᱮ ᱯᱟᱹᱛᱭᱟᱹᱣᱤᱡ ᱫᱚ ᱡᱟᱭᱡᱩᱜᱽ ᱡᱤᱭᱚᱱ ᱢᱮᱱᱟᱜ ᱛᱟᱭᱟ, ᱢᱮᱱᱠᱷᱟᱱ ᱦᱚᱯᱚᱱ ᱨᱮᱭᱟᱜ ᱵᱮᱯᱟᱹᱛᱭᱟᱹᱣᱤᱡ ᱫᱚ ᱡᱤᱭᱚᱱ ᱚᱦᱚᱭ ᱧᱮᱞ ᱫᱟᱲᱮᱭᱟᱜ, ᱵᱤᱪᱠᱚᱢ ᱤᱥᱚᱨᱟᱜ ᱮᱫᱨᱮ ᱩᱱᱤ ᱩᱯᱚᱨ ᱨᱮ ᱛᱟᱦᱮᱱᱟ᱾ ᱱᱚᱰᱮ ᱵᱚᱱ ᱧᱮᱞ ᱫᱟᱲᱮᱭᱟᱜ ᱠᱟᱱᱟ ᱡᱮ ᱦᱚᱯᱚᱱ ᱨᱮ ᱵᱮᱯᱟᱹᱛᱭᱟᱹᱣ, ᱚᱨᱛᱷᱟᱛ ᱡᱤᱥᱩ ᱢᱟᱹᱥᱤ ᱨᱮ ᱛᱮᱦᱮᱧ ᱡᱩᱫᱤ ᱯᱟᱹᱛᱭᱟᱹᱣ ᱵᱟᱭ ᱯᱟᱹᱛᱭᱟᱹᱜᱼᱟ, ᱢᱮᱱᱠᱷᱟᱱ ᱩᱱᱤ ᱫᱚ ᱤᱥᱚᱨᱟᱜ ᱮᱫᱨᱮ ᱥᱚᱧᱪᱚᱢᱟᱜ ᱠᱟᱱᱟᱭ᱾ ᱚᱨᱛᱷᱟᱛ ᱤᱥᱚᱨᱟᱜ ᱮᱫᱨᱮ ᱨᱮᱭᱟᱜ ᱴᱷᱟᱹᱭ, ᱡᱟᱦᱟᱸ ᱫᱚᱵᱚᱱ ᱧᱮᱞᱮᱫᱼᱟ ᱡᱮ ᱥᱮᱸᱜᱮᱞ ᱨᱮᱭᱟᱜ ᱫᱚᱨᱭᱟ, ᱡᱟᱦᱟᱸ ᱫᱚ ᱱᱚᱨᱚᱠ, ᱡᱟᱦᱟᱸ ᱞᱮᱠᱟ ᱞᱟᱡᱟᱨ ᱥᱮᱨᱢᱟ ᱨᱮ ᱢᱮᱱᱟᱭᱟ, ᱢᱮᱱᱠᱷᱟᱱ ᱠᱤᱥᱟᱹᱬ ᱦᱚᱲ ᱫᱚ ᱱᱚᱨᱚᱠ ᱨᱮ ᱥᱮᱸᱜᱮᱞ ᱨᱮ ᱡᱟᱞᱡᱟᱞᱟᱜ ᱠᱟᱱᱟ᱾ ᱛᱚ ᱚᱱᱟ ᱫᱚ ᱚᱱᱠᱟᱱ ᱡᱟᱭᱜᱟ ᱡᱟᱦᱟᱸ ᱨᱮᱫᱚ ᱤᱥᱚᱨᱟᱜ ᱮᱫᱨᱮ ᱜᱮ ᱢᱮᱱᱟᱜᱼᱟ᱾ ᱛᱚ ᱫᱩᱞᱟᱹᱲᱤᱭᱟᱹ ᱠᱚ, ᱛᱮᱦᱮᱧ ᱱᱚᱣᱟ ᱞᱟᱹᱭ ᱨᱮᱭᱟᱜ ᱢᱩᱲ ᱵᱤᱥᱚᱭ ᱱᱚᱣᱟ ᱠᱟᱱᱟ ᱡᱮ ᱜᱚᱡ ᱮᱱ ᱯᱚᱨᱮ ᱛᱮᱭᱟᱜ ᱥᱚᱴᱷᱤᱠ ᱵᱤᱥᱚᱭ ᱵᱟᱭᱵᱮᱞᱮ ᱥᱚᱫᱚᱨᱟᱭ ᱟᱨ ᱚᱱᱟ ᱤᱫᱤ ᱠᱟᱛᱮ ᱱᱚᱣᱟ ᱠᱚ ᱨᱮᱭᱟᱜ ᱥᱚᱛᱚᱨᱠᱚ ᱱᱚᱣᱟᱭ ᱮᱢᱚᱜ ᱠᱟᱱᱟ᱾ ᱡᱩᱫᱤ ᱛᱮᱦᱮᱧ ᱱᱚᱣᱟ ᱫᱷᱟᱹᱨᱛᱤ ᱨᱮ ᱡᱤᱥᱩ ᱢᱟᱹᱥᱤᱭᱟᱜ ᱠᱟᱛᱷᱟ ᱟᱸᱡᱚᱢ ᱛᱩᱞᱩᱡ ᱟᱵᱚᱣᱟᱜ ᱡᱤᱵᱚᱱ ᱨᱮ ᱢᱤᱫᱴᱮᱱ ᱥᱟᱹᱨᱤ ᱦᱚᱨ, ᱥᱚᱱᱚᱛ ᱦᱚᱨ, ᱥᱟᱯᱷᱟ ᱦᱚᱨ ᱛᱮ ᱛᱮᱦᱮᱧ ᱟᱵᱚ ᱩᱭᱦᱟᱹᱨ ᱫᱤᱥᱟᱹ ᱠᱟᱛᱮ ᱤᱥᱚᱨᱟᱜ ᱫᱩᱞᱟᱹᱲ ᱡᱮ ᱡᱤᱥᱩ ᱢᱟᱹᱥᱤ ᱠᱨᱩᱥ ᱠᱟᱴ ᱨᱮ ᱜᱚᱡ ᱮᱱᱟ ᱟᱵᱚ ᱥᱟᱱᱟᱢ ᱠᱚᱣᱟᱜ ᱠᱟᱹᱭ ᱠᱷᱚᱱᱟᱜ ᱵᱟᱧᱪᱟᱣ ᱞᱟᱹᱜᱤᱫ ᱛᱮ, ᱢᱤᱫᱴᱮᱱ ᱡᱟᱭᱡᱩᱜᱽ ᱡᱤᱭᱚᱱ ᱮᱢᱚᱜ ᱞᱟᱹᱜᱤᱫ ᱛᱮ᱾ ᱟᱨ ᱚᱱᱟ ᱡᱩᱫᱤ ᱛᱮᱦᱮᱧ ᱟᱵᱚ ᱵᱟᱝ ᱵᱚ ᱠᱩᱥᱤᱭᱟᱜ ᱠᱟᱱᱟ, ᱢᱮᱱᱠᱷᱟᱱ ᱡᱚᱛᱚ ᱠᱷᱚᱱᱟᱜ ᱫᱩᱠ ᱨᱮᱭᱟᱜ ᱵᱤᱥᱚᱭ ᱩᱱ ᱫᱤᱱ ᱨᱮᱵᱚᱱ ᱧᱮᱞ ᱫᱟᱲᱮᱭᱟᱜᱼᱟ ᱡᱮ ᱵᱤᱪᱟᱹᱨ ᱯᱚᱨᱮᱛᱮ ᱟᱨ ᱩᱱ ᱡᱚᱠᱷᱟᱜ ᱫᱚ ᱡᱟᱭᱡᱩᱜᱽ ᱞᱟᱹᱜᱤᱫ ᱛᱮ ᱟᱵᱚ ᱱᱚᱨᱚᱠ ᱨᱮᱵᱚ ᱧᱩᱨ ᱦᱚᱪᱚᱜᱼᱟ, ᱥᱮᱸᱜᱮᱞ ᱨᱮᱭᱟᱜ ᱫᱚᱨᱭᱟ ᱨᱮᱵᱚ ᱛᱟᱦᱮᱱᱟ᱾ ᱛᱚ ᱱᱚᱣᱟ ᱠᱷᱚᱱᱟᱜ ᱫᱩᱨᱵᱷᱟᱜᱽᱜᱚ ᱵᱤᱥᱚᱭ ᱟᱨ ᱪᱮᱫ ᱦᱚᱸ ᱵᱟᱹᱱᱩᱜ ᱟᱹᱱᱤᱡ ᱟᱵᱚ ᱢᱟᱹᱱᱢᱤ ᱞᱟᱹᱜᱤᱫ ᱛᱮ᱾ ᱚᱱᱟᱛᱮ ᱤᱥᱚᱨᱟᱜ ᱫᱩᱞᱟᱹᱲ ᱟᱵᱚ ᱥᱟᱱᱟᱢ ᱠᱚ ᱞᱟᱹᱜᱤᱫ ᱛᱮ ᱥᱚᱫᱚᱨ ᱮᱱᱟ᱾ ᱡᱚᱦᱚᱱ 3:16 ᱢᱮᱱᱟ, ᱮᱱᱛᱮ ᱤᱥᱚᱨ ᱫᱚ ᱫᱷᱟᱹᱨᱛᱤ ᱨᱮᱱ ᱠᱚ ᱱᱚᱝᱠᱟᱭ ᱫᱩᱞᱟᱹᱲ ᱠᱮᱫ ᱠᱚᱣᱟ, ᱟᱡ ᱨᱮᱱ ᱮᱥᱠᱟᱨ ᱡᱟᱱᱟᱢ ᱦᱚᱯᱚᱱ ᱜᱮ ᱮᱢ ᱠᱮᱫᱮᱭᱟᱭ, ᱡᱮᱢᱚᱱ ᱩᱱᱤ ᱨᱮ ᱯᱟᱹᱛᱭᱟᱹᱣ ᱢᱤᱫ ᱜᱮ ᱢᱤᱫ ᱦᱚᱲ ᱟᱞᱚ ᱠᱚ ᱱᱚᱥᱴᱚᱜ, ᱵᱤᱪᱠᱚᱢ ᱡᱟᱭᱡᱩᱜᱽ ᱡᱤᱭᱚᱱ ᱛᱟᱦᱮᱱ ᱛᱟᱠᱚ᱾ ᱫᱩᱞᱟᱹᱲᱤᱭᱟᱹ ᱠᱚ, ᱱᱚᱰᱮ ᱱᱚᱣᱟ ᱠᱟᱛᱷᱟᱭ ᱥᱚᱫᱚᱨᱮᱜᱼᱟ ᱡᱮ ᱡᱟᱦᱟᱸᱭ ᱠᱚ ᱩᱱ ᱨᱮᱠᱚ ᱯᱟᱹᱛᱭᱟᱹᱜᱼᱟ, ᱩᱱᱠᱩ ᱫᱚ ᱥᱟᱹᱡᱟᱹᱭ ᱫᱚ ᱵᱟᱠᱚ ᱧᱟᱢᱟ, ᱢᱮᱱᱠᱷᱟᱱ ᱩᱱᱠᱩ ᱫᱚ ᱡᱟᱭᱡᱩᱜᱽ ᱡᱤᱭᱚᱱ ᱠᱚ ᱧᱟᱢᱟ᱾ ᱩᱱᱠᱩ ᱫᱚ ᱵᱟᱠᱚ ᱱᱚᱥᱴᱚᱜᱼᱟ᱾ ᱤᱥᱚᱨᱟᱜ ᱫᱩᱞᱟᱹᱲ ᱛᱮᱦᱮᱧ ᱡᱮ ᱡᱮᱢᱚᱱ ᱢᱟᱹᱱᱢᱤ ᱡᱤᱥᱩ ᱢᱟᱹᱥᱤ ᱠᱚ ᱟᱛᱟᱝᱟ, ᱡᱤᱥᱩ ᱢᱟᱹᱥᱤ ᱠᱚ ᱯᱟᱹᱛᱭᱟᱹᱣᱟᱭᱟ, ᱱᱚᱣᱟ ᱫᱚ ᱤᱥᱚᱨᱟᱜ ᱫᱩᱞᱟᱹᱲ ᱠᱟᱱᱟ᱾ ᱡᱟᱦᱟᱸᱭ ᱥᱤᱥᱤᱨᱡᱟᱹᱣᱤᱡ ᱵᱟᱵᱟ ᱟᱵᱚ ᱥᱟᱱᱟᱢ ᱠᱚᱭ ᱵᱮᱱᱟᱣ ᱞᱮᱫ ᱵᱚᱱᱟ, ᱛᱮᱦᱮᱧ ᱟᱵᱚ ᱠᱚ ᱥᱟᱹᱨᱤ ᱯᱚᱨᱤᱪᱚᱭ ᱵᱟᱵᱚ ᱧᱟᱢ ᱟᱠᱟᱫ, ᱢᱮᱱᱠᱷᱟᱱ ᱡᱤᱥᱩ ᱢᱟᱹᱥᱤ ᱱᱚᱣᱟ ᱫᱷᱟᱹᱨᱛᱤ ᱨᱮ ᱠᱩᱞ ᱠᱟᱛᱮ ᱟᱡᱟᱜ ᱥᱟᱹᱨᱤ ᱯᱚᱨᱤᱪᱚᱭ ᱮᱢ ᱠᱮᱜᱼᱟ᱾ ᱟᱨ 17 ᱯᱚᱫ ᱨᱮ ᱱᱚᱣᱟᱭ ᱨᱚᱲᱟ, ᱮᱱᱛᱮ ᱤᱥᱚᱨ ᱫᱚ ᱟᱡ ᱨᱮᱱ ᱦᱚᱯᱚᱱ ᱫᱷᱟᱹᱨᱛᱤ ᱛᱮ ᱵᱟᱭ ᱠᱩᱞ ᱞᱮᱫᱮᱭᱟ ᱫᱷᱟᱹᱨᱛᱤ ᱨᱮᱱ ᱠᱚ ᱵᱤᱪᱟᱹᱨ ᱞᱟᱹᱜᱤᱫ ᱫᱚ, ᱢᱮᱱᱠᱷᱟᱱ ᱡᱮᱢᱚᱱ ᱫᱷᱟᱹᱨᱛᱤ ᱨᱮᱱ ᱠᱚ ᱩᱱᱤ ᱦᱚᱛᱮ ᱛᱮ ᱵᱟᱧᱪᱟᱣ ᱠᱚᱣᱟᱭ᱾ ᱛᱮᱦᱮᱧ ᱡᱤᱥᱩ ᱢᱟᱹᱥᱤ ᱱᱚᱣᱟ ᱫᱷᱟᱹᱨᱛᱤ ᱨᱮ ᱵᱷᱮᱡᱟ ᱨᱮᱭᱟᱜ ᱢᱩᱲ ᱠᱟᱨᱚᱱ ᱡᱮ ᱩᱱᱤ ᱦᱚᱛᱮ ᱛᱮ ᱟᱵᱚ ᱥᱟᱱᱟᱢ ᱠᱚᱭ ᱵᱟᱧᱪᱟᱣ ᱵᱚᱱ᱾ ᱩᱱᱤ ᱨᱮ ᱯᱟᱹᱛᱭᱟᱹᱣᱤᱡ ᱫᱚ ᱵᱟᱭ ᱵᱤᱪᱟᱹᱨ ᱦᱚᱪᱚᱜᱼᱟ, ᱵᱟᱝ ᱯᱟᱹᱛᱭᱟᱹᱣᱤᱡ ᱫᱚ ᱱᱤᱛ ᱦᱚᱸᱭ ᱵᱤᱪᱟᱹᱨ ᱦᱚᱪᱚᱜ ᱠᱟᱱ ᱜᱮᱭᱟ᱾ ᱮᱱᱛᱮ ᱤᱥᱚᱨ ᱨᱮᱱ ᱮᱥᱠᱟᱨ ᱡᱟᱱᱟᱢ ᱦᱚᱯᱚᱱᱟᱜ ᱧᱩᱛᱩᱢ ᱨᱮ ᱵᱟᱭ ᱯᱟᱹᱛᱭᱟᱹᱣ ᱮᱱ ᱠᱷᱟᱱ ᱫᱚ᱾ ᱱᱚᱰᱮ ᱥᱟᱯᱷᱟ ᱥᱟᱲᱟᱭ ᱧᱮᱞᱮᱜᱼᱟ ᱡᱮ ᱵᱤᱪᱟᱹᱨ ᱫᱚ ᱩᱱᱠᱩ ᱠᱚ ᱯᱟᱲᱟᱜᱼᱟ ᱡᱟᱦᱟᱸᱭ ᱛᱮᱦᱮᱧ ᱡᱤᱥᱩ ᱢᱟᱹᱥᱤ ᱨᱮ ᱵᱟᱠᱚ ᱯᱟᱹᱛᱭᱟᱹᱜ ᱠᱟᱱ ᱠᱚ᱾ ᱛᱚ ᱫᱩᱞᱟᱹᱲᱤᱭᱟᱹ ᱠᱚ, ᱱᱚᱣᱟ ᱫᱚ ᱢᱤᱫᱴᱤᱡ ᱫᱷᱚᱨᱚᱢ ᱨᱮᱭᱟᱜ ᱵᱤᱥᱚᱭ ᱵᱟᱝ ᱠᱟᱱᱟ, ᱢᱮᱱᱠᱷᱟᱱ ᱱᱚᱰᱮ ᱢᱤᱫᱴᱤᱡ ᱥᱤᱥᱤᱨᱡᱟᱹᱣᱤᱡ ᱵᱟᱵᱟᱣᱟᱜ ᱥᱟᱹᱨᱤ ᱥᱚᱢᱯᱚᱨᱠᱚ ᱛᱮᱦᱮᱧ ᱱᱚᱣᱟ ᱦᱚᱛᱮ ᱛᱮᱵᱚ ᱵᱟᱲᱟᱭ ᱫᱟᱲᱮᱭᱟᱜ ᱠᱟᱱᱟ ᱡᱮ ᱛᱮᱦᱮᱧ ᱩᱱᱤ ᱫᱩᱞᱟᱹᱲᱤᱭᱟᱹ ᱵᱟᱵᱟ ᱪᱮᱫ ᱞᱮᱠᱟᱛᱮ ᱟᱵᱚ ᱠᱚᱭ ᱵᱟᱲᱟᱭ ᱦᱚᱪᱚᱭᱮᱫ ᱵᱚᱣᱟ ᱡᱮ ᱮᱠᱟᱯᱩᱛ ᱦᱚᱯᱚᱱ ᱦᱚᱛᱮ ᱛᱮ ᱟᱵᱚ ᱥᱟᱱᱟᱢ ᱠᱚᱴᱷᱮᱱ ᱟᱡᱟᱜ ᱫᱩᱞᱟᱹᱲ ᱥᱚᱫᱚᱨᱮᱜᱼᱟ᱾ ᱟᱨ ᱚᱱᱟᱛᱮ ᱡᱟᱦᱟᱸᱭ ᱠᱚ ᱯᱟᱹᱛᱭᱟᱹᱜᱼᱟ, ᱢᱤᱢᱤᱫ ᱦᱚᱲ ᱩᱱᱠᱩ ᱫᱚ ᱡᱟᱭᱡᱩᱜᱽ ᱡᱤᱭᱚᱱ ᱠᱚ ᱧᱟᱢᱟ᱾ ᱡᱟᱭᱡᱩᱜᱽ ᱡᱤᱭᱚᱱ ᱫᱚ ᱱᱚᱣᱟ ᱠᱟᱱᱟ, ᱡᱟᱦᱟᱸ ᱡᱤᱭᱚᱱ ᱨᱮᱭᱟᱜ ᱢᱩᱪᱟᱹᱫ ᱵᱟᱹᱱᱩᱜᱼᱟ᱾ ᱟᱨ ᱚᱸᱰᱮ ᱫᱚ ᱠᱮᱵᱚᱞ ᱥᱩᱞᱩᱠ ᱥᱟᱱᱛᱤ ᱢᱮᱱᱟᱜᱼᱟ, ᱡᱟᱦᱟᱸ ᱫᱚ ᱥᱮᱨᱢᱟ ᱵᱚ ᱞᱟᱹᱭᱟ, ᱥᱮᱨᱢᱟ ᱡᱤᱭᱚᱱ ᱡᱟᱦᱟᱸ ᱵᱚ ᱞᱟᱹᱭᱟ᱾ ᱟᱨ ᱯᱟᱛᱟᱞᱯᱩᱨᱤ ᱫᱚ ᱚᱱᱟ ᱠᱟᱱᱟ, ᱡᱟᱦᱟᱸ ᱨᱮᱫᱚ ᱠᱮᱵᱚᱞ ᱫᱩᱠ ᱥᱟᱥᱮᱛ ᱟᱨ ᱛᱚᱜᱚᱡ ᱰᱟᱴᱟ ᱦᱩᱭᱩᱜᱼᱟ, ᱥᱮᱸᱜᱮᱞ ᱡᱟᱞᱡᱟᱞᱟᱣ ᱟᱨ ᱥᱮᱸᱜᱮᱞ ᱨᱮᱭᱟᱜ ᱫᱚᱨᱭᱟ, ᱜᱚᱱᱫᱷᱚᱠ ᱢᱮᱥᱟ ᱥᱮᱸᱜᱮᱞ᱾ ᱛᱚ ᱫᱩᱞᱟᱹᱲᱤᱭᱟᱹ ᱠᱚ, ᱱᱚᱣᱟ ᱠᱟᱛᱷᱟ ᱦᱚᱛᱮ ᱡᱩᱫᱤ ᱢᱩᱪᱟᱹᱫ ᱫᱷᱟᱹᱵᱤᱡ ᱛᱮᱯᱮ ᱟᱸᱡᱚᱢ ᱟᱠᱟᱫᱼᱟ, ᱛᱟᱦᱚᱞᱮ ᱫᱟᱭᱟ ᱠᱟᱛᱮ ᱱᱚᱣᱟ ᱠᱟᱛᱷᱟ ᱥᱟᱱᱟᱢ ᱦᱚᱲ ᱠᱚᱴᱷᱮᱱ ᱥᱮᱴᱮᱨᱚᱜ ᱞᱟᱹᱜᱤᱫ, ᱥᱮᱴᱮᱨ ᱦᱚᱪᱚ ᱞᱟᱹᱜᱤᱫ ᱛᱮᱵᱚ ᱠᱩᱨᱩᱢᱩᱴᱩᱭ ᱢᱟ᱾ ᱟᱨ ᱱᱚᱣᱟ ᱪᱮᱱᱮᱞ ᱨᱮᱭᱟᱜ ᱵᱷᱤᱰᱤᱭᱳ ᱠᱚ ᱧᱮᱞ ᱞᱟᱹᱜᱤᱫ ᱛᱮᱵᱚ ᱠᱩᱨᱩᱢᱩᱴᱩᱭᱟ, ᱡᱮᱢᱚᱱ ᱟᱨ ᱠᱚ ᱟᱭᱢᱟ ᱵᱤᱥᱚᱭ ᱡᱟᱦᱟᱸ ᱫᱚ ᱦᱚᱭᱛᱳ ᱵᱟᱯᱮ ᱵᱟᱰᱟᱭ ᱠᱟᱜᱼᱟ, ᱚᱱᱟ ᱠᱚᱯᱮ ᱵᱟᱰᱟᱭ ᱫᱟᱲᱮᱭᱟᱜᱼᱟ᱾ ᱚᱱᱟ ᱥᱟᱶᱛᱮ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ ᱟᱨ ᱥᱮᱭᱟᱨ ᱦᱚᱸ ᱥᱮᱭᱟᱨ ᱛᱟᱵᱚᱱ ᱯᱮ ᱟᱨ ᱞᱟᱭᱤᱠ ᱦᱚᱸ ᱞᱟᱭᱤᱠ ᱛᱟᱵᱚᱱ ᱯᱮ᱾ ᱮᱱᱠᱷᱟᱱ ᱱᱚᱣᱟ ᱪᱮᱱᱮᱞ ᱫᱚ ᱤᱧᱟᱹᱜ ᱡᱤᱵᱚᱱ ᱨᱮᱭᱟᱜ ᱡᱮ ᱢᱤᱫᱴᱟᱝ ᱤᱱᱠᱚᱢ ᱨᱮᱭᱟᱜ ᱯᱚᱱᱛᱷᱟ ᱞᱟᱹᱜᱤᱫ ᱫᱚ ᱵᱟᱝ ᱵᱮᱱᱟᱣ ᱦᱩᱭ ᱠᱟᱱᱟ᱾ ᱡᱮᱢᱚᱱ ᱤᱥᱥᱚᱨᱟᱜ ᱥᱟᱹᱨᱤ ᱠᱟᱛᱷᱟ, ᱵᱟᱭᱵᱮᱞ ᱨᱮᱭᱟᱜ ᱥᱟᱹᱨᱤ ᱠᱟᱛᱷᱟ ᱟᱨ ᱵᱟᱭᱵᱮᱞ ᱫᱚ ᱪᱮᱫᱟᱜ ᱛᱮᱦᱮᱧ ᱥᱟᱹᱨᱤ ᱠᱟᱱᱟ, ᱟᱨ ᱚᱱᱟ ᱨᱮᱭᱟᱜ ᱵᱟᱵᱚᱫ ᱛᱮ ᱦᱤᱡᱩᱜ ᱠᱟᱱ ᱫᱤᱱ ᱨᱮ ᱵᱷᱤᱰᱤᱭᱳ ᱠᱚᱧ ᱵᱮᱱᱟᱣᱟ, ᱡᱮᱢᱚᱱ ᱱᱚᱣᱟ ᱠᱚᱦᱚᱸ ᱯᱮ ᱧᱮᱞ ᱫᱟᱲᱮᱭᱟᱜ᱾ ᱚᱱᱟ ᱞᱟᱹᱜᱤᱫ ᱛᱮ ᱱᱚᱣᱟ ᱪᱮᱱᱮᱞ ᱥᱟᱞᱟᱜ ᱛᱮ ᱢᱤᱫᱴᱟᱝ ᱟᱯᱮᱭᱟᱜ ᱥᱟᱹᱜᱟᱹᱭ ᱛᱟᱦᱮᱱ ᱢᱟ᱾ ᱢᱮᱱᱠᱷᱟᱱ ᱱᱚᱣᱟ ᱦᱚᱛᱮ ᱛᱮ ᱟᱵᱚ ᱥᱟᱱᱟᱢ ᱠᱚ ᱤᱥᱥᱚᱨᱟᱜ ᱫᱩᱞᱟᱹᱲ ᱵᱚ ᱴᱷᱤᱠᱟᱹ ᱫᱟᱲᱮᱭᱟᱜᱼᱟ ᱵᱚ ᱟᱨ ᱵᱚ ᱟᱹᱭᱠᱟᱹᱣ ᱫᱟᱲᱮᱭᱟᱜᱼᱟ᱾ ᱟᱨ ᱚᱱᱟ ᱦᱚᱛᱮ ᱛᱮ ᱟᱵᱚ ᱥᱟᱱᱟᱢ ᱠᱚ ᱡᱮᱢᱚᱱ ᱢᱤᱫ ᱫᱤᱱ ᱦᱤᱞᱳᱜ ᱤᱥᱥᱚᱨᱟᱜ ᱫᱩᱞᱟᱹᱲ ᱨᱮ ᱥᱟᱱᱟᱢ ᱠᱚ ᱤᱥᱥᱚᱨᱟᱜ ᱠᱚᱞᱮ ᱨᱮᱵᱚ ᱛᱟᱦᱮᱸ ᱫᱟᱲᱮᱭᱟᱜᱼᱟ᱾ ᱛᱚ ᱥᱟᱱᱟᱢ ᱠᱚ ᱛᱮᱦᱮᱧ ᱞᱟᱹᱜᱤᱫ ᱱᱤᱱᱟᱹᱜ ᱜᱮ᱾ ᱥᱟᱱᱟᱢ ᱠᱚ ᱯᱨᱚᱵᱷᱩ ᱵᱚᱦᱚᱨ ᱟᱨ ᱟᱥᱤᱨᱵᱟᱫ ᱵᱚᱱᱟ᱾